ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱮᱲᱦᱮᱫ ᱥᱮᱨᱮᱧ᱾ ᱥᱮᱨᱮᱧ ᱨᱮᱫᱚ ᱥᱳᱵᱷᱟ ᱵᱟᱥᱠᱮ ᱟᱨ ᱜᱤᱛᱟ ᱢᱟᱱᱰᱤ᱾ ᱠᱟᱱᱟ᱾ ᱢᱟᱨᱟᱝ ᱢᱚᱱᱛᱨᱤᱭ ᱞᱟᱹᱭ ᱠᱟᱫᱟ, ᱡᱩᱫᱟᱹ ᱡᱩᱫᱟᱹ ᱯᱚᱱᱚᱛ ᱨᱮᱱ ᱥᱟᱝᱥᱚᱫ ᱠᱚ ᱚᱱᱟ ᱵᱷᱚᱵᱚᱱ ᱨᱮ ᱢᱤᱫ ᱥᱟᱶᱛᱮ ᱠᱚ ᱛᱟᱦᱮᱱᱟ, ᱡᱟᱦᱟᱸ ᱫᱚ ᱢᱤᱫ ᱵᱷᱟᱨᱚᱛ ᱥᱚᱨᱮᱥ ᱵᱷᱟᱨᱚᱛ ᱨᱮᱭᱟᱜ ᱥᱯᱤᱨᱤᱴ ᱨᱮᱭᱟᱜ ᱪᱤᱱᱦᱟᱹ ᱜᱮ ᱠᱟᱱᱟ᱾ ᱫᱤᱥᱚᱢ ᱨᱮᱭᱟᱜ ᱯᱩᱱ ᱜᱚᱴᱟᱝ ᱦᱟᱯᱲᱟᱜ ᱱᱟᱹᱭ, ᱠᱨᱤᱥᱱᱟ, ᱜᱳᱫᱟᱵᱚᱨᱤ, ᱠᱳᱥᱤ, ᱦᱩᱜᱽᱞᱤ ᱮᱢᱟᱱ ᱱᱟᱹᱭ ᱧᱩᱛᱩᱢ ᱛᱮ ᱯᱩᱱ ᱜᱚᱴᱟᱝ ᱴᱟᱣᱟᱨ ᱨᱮᱭᱟᱜ ᱧᱩᱛᱩᱢ ᱪᱷᱟᱹᱴᱭᱟᱹᱨ ᱫᱚ ᱡᱩᱢᱤᱫ ᱨᱮᱭᱟᱜ ᱱᱤᱥᱟᱹᱱ ᱢᱮᱱᱛᱮᱭ ᱞᱟᱹᱭ ᱥᱚᱫᱚᱨ ᱟᱠᱟᱫᱟ᱾ ᱥᱚᱝᱥᱚᱫ ᱨᱮ ᱛᱮᱦᱮᱧ ᱢᱟᱨᱪᱮᱱᱴ ᱥᱤᱯᱤᱝ ᱵᱤᱞ 2024 ᱯᱟᱥ ᱟᱠᱟᱱᱟ᱾ ᱨᱟᱡᱽᱡᱚ ᱥᱚᱵᱷᱟ ᱛᱮᱦᱮᱧ ᱚᱱᱟ ᱵᱤᱞ ᱮ ᱚᱱᱩᱢᱳᱫᱚᱱ ᱮ ᱮᱢ ᱟᱠᱟᱫᱟ᱾ ᱞᱳᱠᱥᱚᱵᱷᱟ ᱨᱮ ᱚᱱᱟ ᱵᱤᱞ ᱫᱚ ᱢᱟᱲᱟᱝ ᱨᱮᱜᱮ ᱯᱟᱥ ᱟᱠᱟᱱ ᱛᱟᱦᱮᱸ ᱠᱟᱱᱟ᱾ 1958 ᱥᱟᱞᱮ ᱨᱮ ᱢᱟᱨᱪᱮᱱᱴ ᱥᱤᱯᱤᱝ ᱟᱹᱨᱤ ᱨᱮᱭᱟᱜ ᱵᱚᱱᱚᱫᱚᱞ ᱦᱩᱭ ᱟᱠᱟᱱᱟ᱾ ᱚᱱᱟ ᱵᱤᱞ ᱨᱮ ᱟᱱᱛᱚᱨᱡᱟᱛᱤᱠ ᱵᱟᱱᱤᱡᱽᱡᱤᱠ ᱡᱟᱦᱟᱡᱽ ᱪᱚᱞᱟᱪᱚᱞ ᱪᱩᱠᱛᱤ ᱥᱟᱶᱛᱮ ᱡᱮᱜᱮᱛᱟᱹᱨᱤ ᱟᱹᱨᱤ ᱥᱟᱶᱛᱮ ᱵᱷᱟᱨᱚᱛ ᱡᱟᱛᱮ ᱛᱟᱞ ᱮ ᱵᱟᱹᱡᱟᱹᱭ ᱫᱚᱦᱚ ᱫᱟᱲᱮᱭᱟᱜ, ᱚᱱᱟ ᱨᱮᱭᱟᱜ ᱥᱚᱝᱥᱛᱷᱟᱱ ᱢᱮᱱᱟᱜᱼᱟ ᱱᱚᱣᱟ ᱨᱮ᱾ ᱜᱟᱯᱟᱞᱢᱟᱨᱟᱣ ᱨᱮ ᱥᱮᱞᱮᱫ ᱠᱟᱛᱮ ᱵᱚᱱᱫᱚᱨ, ᱡᱟᱦᱟᱡᱽ ᱟᱨ ᱡᱚᱞᱚᱯᱚᱛ ᱯᱚᱨᱤᱵᱚᱦᱚᱱ ᱢᱚᱱᱛᱨᱤ ᱥᱚᱨᱵᱟᱱᱚᱱᱫᱚ ᱥᱳᱱᱳᱣᱟᱞ ᱞᱟᱹᱭ ᱠᱟᱫᱟᱭ, ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱹᱭᱩᱨ ᱛᱮ ᱯᱟᱨᱚᱢᱮᱱ 11 ᱥᱮᱨᱢᱟ ᱨᱮ ᱥᱟᱹᱢᱩᱫ ᱞᱟᱹᱭᱛᱮ ᱟᱭᱢᱟ ᱜᱮ ᱥᱩᱫᱷᱟᱹᱨ ᱦᱩᱭ ᱟᱠᱟᱱᱟ᱾ ᱢᱚᱱᱤᱯᱩᱨ ᱨᱮ 2025-26 ᱥᱟᱞᱮ ᱨᱮᱭᱟᱜ ᱵᱟᱡᱮᱴ, ᱢᱚᱱᱤᱯᱩᱨ ᱡᱤᱱᱤᱥᱯᱟᱹᱛᱤ ᱥᱟᱨᱵᱷᱟᱨ ᱢᱟᱥᱩᱞ ᱥᱩᱫᱷᱟᱹᱨ ᱵᱤᱞ 2025 ᱥᱟᱶᱛᱮ ᱢᱚᱱᱤᱯᱩᱨ ᱠᱟᱹᱣᱰᱤ ᱦᱩᱸᱰᱟᱹ ᱵᱤᱥᱚᱭ ᱛᱮᱱᱟᱜ ᱵᱤᱞ 2025 ᱚᱱᱩᱢᱳᱫᱚᱱ ᱮ ᱮᱢ ᱟᱠᱟᱫᱟ ᱥᱚᱝᱥᱚᱫ᱾ ᱨᱟᱡᱽᱡᱚ ᱥᱚᱵᱷᱟ ᱨᱮ ᱛᱮᱦᱮᱧ ᱱᱚᱣᱟ ᱵᱤᱞ ᱟᱛᱮᱫ ᱜᱟᱞᱢᱟᱨᱟᱣ ᱛᱟᱭᱚᱢ ᱚᱱᱟ ᱠᱚᱫᱚ ᱞᱳᱠᱥᱚᱵᱷᱟ ᱨᱮ ᱵᱷᱮᱡᱟ ᱨᱩᱣᱟᱹᱲ ᱟᱠᱟᱱᱟ᱾ ᱞᱟᱯᱷᱟᱝ ᱠᱟᱸᱫᱷᱟ ᱨᱮ ᱜᱟᱞᱢᱟᱨᱟᱣ ᱨᱮ ᱥᱮᱞᱮᱫ ᱠᱟᱛᱮᱫ ᱠᱟᱹᱣᱰᱤ ᱢᱚᱱᱛᱨᱤ ᱱᱤᱨᱢᱚᱞᱟ ᱥᱤᱛᱟᱨᱟᱢᱚᱱ ᱞᱟᱹᱭ ᱠᱟᱫᱟᱭ, ᱱᱚᱣᱟ ᱵᱤᱞ ᱠᱚᱫᱚ ᱢᱚᱱᱤᱯᱩᱨ ᱞᱟᱹᱜᱤᱫ ᱫᱚ ᱟᱹᱰᱤ ᱞᱟᱜᱮᱢᱟᱱᱟᱜ ᱠᱟᱱᱟ, ᱢᱮᱱᱠᱷᱟᱱ ᱵᱤᱨᱳᱫᱷᱤ ᱠᱚᱫᱚ ᱨᱟᱡᱽᱟᱹᱨᱤ ᱡᱚᱥ ᱡᱚᱣᱟᱣ ᱦᱚᱪᱚ ᱞᱟᱹᱜᱤᱫ ᱱᱚᱣᱟ ᱨᱮ ᱜᱚᱲᱚ ᱥᱚᱯᱚᱦᱚᱫ ᱵᱟᱝ ᱠᱚ ᱮᱢᱚᱜ ᱠᱟᱱᱟ᱾ ᱞᱳᱠᱥᱚᱵᱷᱟ ᱨᱮ ᱛᱮᱦᱮᱧ ᱢᱟᱥᱩᱞ ᱟᱹᱨᱤ ᱵᱤᱥᱚᱭ ᱛᱮᱱᱟᱜ ᱥᱩᱫᱷᱟᱹᱨ ᱵᱤᱞ 2025 ᱥᱟᱶᱛᱮ ᱟᱭᱠᱚᱨ ᱵᱤᱥᱚᱭ ᱛᱮᱱᱟᱜ ᱫᱚᱥᱟᱨ ᱵᱤᱞ 2025 ᱟᱲᱟᱝ ᱵᱷᱳᱴ ᱛᱮ ᱯᱟᱥ ᱟᱠᱟᱱᱟ᱾ ᱵᱤᱦᱟᱨ ᱨᱮ ᱵᱷᱳᱴᱟᱨ ᱛᱟᱹᱞᱤᱠᱟ ᱨᱮ ᱧᱩᱢᱟᱱᱟᱜ ᱥᱩᱫᱷᱟᱹᱨ ᱠᱟᱹᱢᱤᱦᱚᱨᱟ ᱦᱟᱞᱚᱜ ᱡᱩᱫᱟᱹ ᱡᱩᱫᱟᱹ ᱤᱥᱩ ᱟᱛᱮᱫ ᱵᱤᱨᱳᱫᱷᱤ ᱠᱚᱣᱟᱜ ᱯᱨᱚᱛᱤᱵᱟᱫ ᱟᱹᱲᱤᱥ ᱵᱮᱡᱟᱨ ᱥᱚᱫᱚᱨ ᱛᱟᱞᱟ ᱛᱮᱜᱮ ᱠᱮᱱᱫᱨᱤᱭᱚ ᱠᱟᱹᱣᱰᱤ ᱢᱚᱱᱛᱨᱤ ᱱᱤᱨᱢᱚᱞᱟ ᱥᱤᱛᱟᱨᱟᱢᱚᱱ ᱚᱱᱟ ᱵᱤᱞ ᱠᱚ ᱚᱱᱟ ᱫᱩᱯᱲᱩᱵ ᱨᱮᱭ ᱥᱟᱢᱟᱝ ᱞᱮᱫᱟ᱾ 1961 ᱥᱟᱞᱮ ᱨᱮᱭᱟᱜ ᱟᱭᱠᱚᱨ ᱟᱹᱨᱤ ᱥᱩᱫᱷᱟᱹᱨ ᱥᱟᱶᱛᱮ ᱱᱚᱣᱟ ᱠᱚ ᱟᱹᱨᱤ ᱛᱩᱢᱟᱹᱞ ᱢᱤᱫ ᱞᱟᱹᱜᱤᱫ ᱜᱮ ᱱᱚᱣᱟ ᱵᱤᱞ ᱠᱚᱫᱚ ᱥᱟᱢᱟᱝ ᱦᱩᱭ ᱟᱠᱟᱱᱟ᱾ ᱱᱚᱛᱮ ᱡᱟᱹᱛᱤᱭᱟᱹᱨᱤ ᱠᱷᱮᱞᱳᱰ ᱯᱨᱚᱥᱟᱥᱚᱱ ᱵᱤᱞ ᱥᱟᱶᱛᱮ ᱡᱟᱹᱛᱤᱭᱟᱹᱨᱤ ᱰᱳᱯᱤᱝ ᱵᱤᱨᱳᱫᱷᱤ ᱥᱩᱫᱷᱟᱹᱨ ᱵᱤᱞ ᱦᱚᱸ ᱞᱟᱛᱟᱨ ᱠᱟᱸᱫᱷᱟ ᱨᱮ ᱯᱟᱥ ᱟᱠᱟᱱᱟ᱾ ᱟᱢᱮᱨᱤᱠᱟ ᱨᱮ ᱛᱤᱸᱜᱩ ᱠᱟᱛᱮ ᱯᱟᱠᱤᱥᱛᱟᱱ ᱨᱮᱱ ᱥᱮᱱᱟ ᱜᱟᱹᱞᱤᱢ ᱟᱥᱤᱢ ᱢᱩᱱᱤ ᱯᱚᱨᱚᱢᱟᱱᱩ ᱞᱟᱹᱲᱦᱟᱹᱭ ᱞᱟᱹᱭᱛᱮ ᱨᱚᱲ ᱯᱟᱨᱚᱢ ᱠᱷᱟᱹᱛᱤᱨ ᱵᱷᱟᱨᱚᱛ ᱮ ᱥᱚᱜ ᱥᱮᱴᱮᱡ ᱟᱠᱟᱫᱟ᱾ ᱵᱤᱫᱮᱥ ᱢᱚᱱᱛᱨᱚᱠ ᱨᱮᱱ ᱢᱟᱬᱛᱮ ᱨᱚᱱᱫᱷᱤᱨ ᱡᱚᱭᱥᱣᱟᱞ ᱢᱤᱫ ᱩᱪᱷᱟᱹᱱ ᱨᱮᱭ ᱥᱚᱫᱚᱨ ᱟᱠᱟᱫᱟ, ᱵᱷᱟᱨᱚᱛ ᱫᱚ ᱛᱤᱱ ᱨᱮᱦᱚᱸ ᱯᱚᱨᱚᱢᱟᱱᱩ ᱦᱮᱠᱟᱜ ᱴᱷᱮᱱ ᱵᱚᱦᱚᱜ ᱵᱟᱭ ᱛᱩᱸᱵᱩᱫᱟ᱾ ᱡᱟᱹᱛᱤᱭᱟᱹᱨᱤ ᱫᱩᱜ ᱫᱟᱨᱟᱢ ᱥᱟᱨᱛᱷᱚ ᱨᱮ ᱱᱟᱣᱟ ᱫᱤᱞᱞᱤ ᱨᱮ ᱫᱚ ᱥᱟᱱᱟᱢ ᱞᱮᱠᱟᱱ ᱯᱟᱹᱣᱲᱤ ᱦᱟᱛᱟᱣᱟ᱾ ᱞᱟᱹᱭ ᱛᱚᱨᱟ ᱞᱟᱹᱠᱛᱤ ᱠᱟᱱᱟ, ᱯᱷᱞᱳᱨᱤᱰᱟ ᱨᱮᱭᱟᱜ ᱢᱤᱫ ᱟᱠᱷᱲᱟ ᱨᱮ ᱯᱟᱠᱤᱥᱛᱟᱱ ᱨᱮᱱ ᱥᱮᱱᱟ ᱜᱟᱹᱞᱤᱢ ᱞᱟᱹᱭ ᱟᱠᱟᱫᱟᱭ, ᱦᱟᱯᱮᱱ ᱫᱤᱱ ᱨᱮ ᱵᱷᱟᱨᱚᱛ ᱥᱟᱶᱛᱮ ᱞᱟᱹᱲᱦᱟᱹᱭ ᱨᱮᱭᱟᱜ ᱚᱵᱚᱥᱛᱷᱟ ᱥᱤᱨᱡᱟᱹᱣ ᱞᱮᱱᱠᱷᱟᱱ ᱯᱚᱨᱚᱢᱟᱱᱩ ᱫᱟᱲᱮ ᱫᱤᱥᱚᱢ ᱞᱮᱠᱟᱛᱮ ᱯᱟᱠᱤᱥᱛᱟᱱ ᱦᱚᱸ ᱛᱮᱞᱟ ᱮᱢ ᱞᱟᱹᱜᱤᱫ ᱛᱮᱭᱟᱨ ᱢᱮᱱᱟᱭᱟ᱾ ᱟᱹᱫᱤᱵᱟᱹᱥᱤ ᱦᱤᱞᱳᱜ ᱵᱷᱤᱴᱟᱹ ᱰᱤᱸᱰᱟᱹ ᱵᱟᱹᱱᱩᱜ ᱦᱚᱲ ᱠᱚ ᱞᱟᱹᱜᱤᱫ ᱯᱟᱴᱴᱟ ᱮᱢ, ᱟᱹᱫᱤᱵᱟᱹᱥᱤ ᱟᱨ ᱨᱮᱸᱜᱮᱡ ᱱᱟᱪᱟᱨ ᱦᱚᱲ ᱠᱚ ᱫᱟᱜ ᱡᱚᱢᱤ ᱵᱤᱨᱩᱫᱽ ᱟᱹᱭᱫᱟᱹᱨ, ᱵᱤᱨ ᱵᱩᱨᱩ ᱟᱹᱭᱫᱟᱹᱨ ᱠᱷᱚᱱᱟᱜ ᱪᱷᱩᱰᱟᱹᱨ ᱵᱟᱝ ᱜᱟᱱᱚᱜ ᱢᱟ, ᱵᱤᱨ ᱵᱩᱨᱩ ᱟᱹᱭᱫᱟᱹᱨ ᱢᱮᱱᱫᱚ ᱯᱷᱚᱨᱮᱥᱴ ᱨᱟᱭᱤᱴ ᱮᱠᱴ 2006 ᱠᱟᱹᱢᱤ ᱨᱮ ᱡᱚᱣᱟᱣ ᱦᱟᱞᱚ ᱮᱭᱟᱭ ᱫᱚᱯᱷᱟ ᱫᱟᱹᱵᱤ ᱟᱛᱮᱫ ᱯᱚᱱᱚᱛ ᱨᱟᱡᱽᱡᱚᱯᱟᱞ ᱴᱷᱮᱱ ᱢᱮᱢᱳᱨᱮᱱᱰᱟᱢ ᱠᱚ ᱪᱟᱞ ᱠᱮᱫᱟ ᱚᱞ ᱤᱱᱰᱤᱭᱟ ᱡᱚᱱᱚ ᱚᱫᱷᱤᱠᱟᱨ ᱥᱩᱨᱚᱠᱠᱷᱟ ᱠᱚᱢᱤᱴᱤ᱾ ᱛᱮᱦᱮᱧ 11 ᱟᱜᱚᱥᱴ ᱚᱱᱟ ᱰᱮᱯᱩᱴᱮᱥᱚᱱ ᱨᱮ ᱥᱮᱴᱮᱨ ᱠᱚ ᱛᱟᱦᱮᱸ ᱠᱟᱱᱟ ᱯᱚᱱᱚᱛ ᱠᱚᱢᱤᱴᱤ ᱨᱮᱱ ᱯᱟᱨᱥᱮᱛ ᱢᱟᱱᱚᱛᱟᱱ ᱯᱚᱨᱤᱢᱚᱞ ᱦᱟᱸᱥᱫᱟ, ᱡᱚᱜᱚ ᱯᱟᱨᱥᱮᱛ ᱚᱱᱤᱞ ᱵᱚᱨᱚᱱ ᱦᱟᱸᱥᱫᱟ, ᱥᱩᱛᱨᱮᱛ ᱢᱟᱰᱮ ᱨᱮᱱ ᱥᱚᱦᱮᱫ ᱥᱚᱛᱭᱚ ᱪᱚᱨᱚᱱ ᱥᱚᱨᱫᱟᱨ ᱥᱟᱶᱛᱮ ᱟᱭᱢᱟ ᱥᱟᱸᱜᱮ ᱦᱚᱲ ᱠᱚ᱾ ᱢᱮᱢᱳᱨᱮᱱᱰᱟᱢ ᱮᱢ ᱛᱟᱭᱚᱢ ᱜᱟᱶᱛᱟ ᱨᱮᱱ ᱯᱟᱨᱥᱮᱛ ᱯᱚᱨᱤᱢᱚᱞ ᱦᱟᱸᱥᱫᱟᱭ ᱞᱟᱹᱭ ᱠᱟᱫᱟ, ᱱᱤᱭᱟᱹ ᱟᱦᱣᱟᱞ ᱨᱮ ᱟᱹᱫᱤᱵᱟᱹᱥᱤ ᱟᱨ ᱵᱟᱝ ᱵᱤᱨ ᱵᱩᱨᱩ ᱮᱞᱟᱠᱟ ᱨᱮ ᱜᱤᱨᱟᱹᱵᱟᱹᱥᱤ ᱟᱠᱟᱱ ᱦᱚᱲ ᱠᱚ ᱠᱟᱹᱣᱰᱤ ᱥᱟᱢᱟᱡᱤᱭᱟᱹ ᱟᱹᱨᱤᱛᱮ ᱟᱹᱰᱤ ᱜᱮ ᱞᱮᱵᱲᱮᱡ ᱜᱮ ᱢᱮᱱᱟᱜ ᱟᱠᱟᱫ ᱠᱚᱣᱟ᱾ ᱥᱮᱪᱮᱫ, ᱦᱚᱲᱢᱚ ᱥᱟᱶᱟᱨ ᱠᱷᱚᱱᱟᱜ ᱢᱟ ᱪᱷᱩᱰᱟᱹᱨ ᱜᱮ ᱢᱮᱱᱟᱜ ᱠᱚ, ᱵᱟᱨ ᱵᱮᱲᱟ ᱵᱟᱨ ᱪᱩᱯᱩᱫ ᱡᱚᱢᱟᱜ ᱟᱱᱴᱟᱣ ᱠᱩᱲᱟᱹᱣ ᱞᱟᱹᱜᱤᱫ ᱛᱮᱦᱚᱸ ᱱᱟᱡᱮᱦᱟᱞ ᱪᱟᱵᱟᱜ ᱠᱟᱱᱟ ᱠᱚ᱾ ᱮᱢᱚᱱ ᱪᱮᱫ ᱵᱷᱤᱴᱟᱹ ᱰᱤᱸᱰᱟᱹ ᱠᱷᱚᱱᱟᱜ ᱦᱚᱸᱠᱚ ᱞᱟᱜᱟ ᱚᱪᱚᱜ ᱠᱟᱱᱟ᱾ ᱱᱚᱣᱟ ᱠᱚ ᱠᱷᱚᱱ ᱫᱩᱜ ᱫᱟᱨᱟᱢ ᱞᱟᱹᱜᱤᱫ ᱜᱮ ᱨᱟᱡᱽᱡᱚᱯᱟᱞ ᱴᱷᱮᱱ ᱫᱟᱹᱵᱤ ᱥᱟᱠᱟᱢ ᱠᱚ ᱪᱟᱞ ᱟᱠᱟᱫᱟ ᱢᱮᱱᱛᱮ ᱩᱱᱤ ᱫᱚᱭ ᱞᱟᱹᱭ ᱥᱚᱫᱚᱨ ᱟᱠᱟᱫᱟ᱾ ᱟᱛᱳ ᱚᱲᱟᱜ ᱨᱮᱭᱟᱜ ᱦᱚᱲᱢᱚ ᱥᱟᱶᱟᱨ ᱥᱟᱨᱵᱷᱟᱨ ᱟᱨᱦᱚᱸ ᱠᱮᱴᱮᱡ ᱞᱟᱹᱜᱤᱫ ᱛᱮ ᱯᱚᱱᱚᱛ ᱥᱚᱨᱠᱟᱨ 1200 ᱠᱷᱚᱱᱟᱜ ᱦᱚᱸ ᱡᱟᱹᱥᱛᱤ ᱰᱟᱠᱛᱟᱨ, GDMO ᱟᱨ ᱵᱟᱝ ᱨᱮᱦᱚᱸ 5080 ᱡᱚᱱᱟ ᱱᱟᱨᱥ ᱮ ᱵᱟᱦᱟᱞ ᱞᱟᱹᱜᱤᱫᱚᱜ ᱠᱟᱱᱟ᱾ ᱚᱱᱟ ᱥᱟᱶ ᱥᱟᱶᱛᱮ 621 ᱡᱚᱱᱟ ᱥᱚᱦᱚᱨ ᱚᱫᱽᱫᱷᱟᱯᱚᱠ ᱦᱚᱸᱠᱚ ᱵᱟᱦᱟᱞᱤᱜᱼᱟ᱾ ᱵᱤᱥᱮᱥ ᱠᱟᱭᱛᱮ ᱟᱛᱳ ᱚᱲᱟᱜ ᱠᱚᱨᱮᱱᱟᱜ ᱦᱟᱥᱯᱟᱛᱟᱞ ᱟᱨ ᱦᱚᱲᱢᱚ ᱥᱟᱶᱟᱨ ᱛᱟᱞᱢᱟ ᱠᱚᱨᱮ ᱱᱩᱠᱩ ᱱᱟᱣᱟ ᱵᱟᱦᱟᱞᱤ ᱠᱚ ᱵᱷᱮᱡᱟ ᱦᱩᱭᱩᱜᱼᱟ ᱢᱮᱱᱛᱮ ᱦᱚᱲᱢᱚ ᱥᱟᱶᱟᱨ ᱫᱚᱯᱛᱚᱨ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱚᱱᱟ ᱪᱷᱟᱲᱟ ᱯᱚᱱᱚᱛ ᱨᱮᱭᱟᱜ ᱯᱨᱟᱭᱢᱟᱨᱤ ᱦᱮᱞᱛᱷ ᱥᱮᱱᱴᱟᱨ, ᱵᱞᱚᱠ ᱦᱟᱥᱯᱟᱛᱟᱞ ᱮᱢᱟᱱ ᱠᱚᱨᱮ ᱩᱛᱱᱟᱹᱣ ᱠᱟᱹᱢᱤ ᱦᱚᱨᱟ ᱦᱚᱸ ᱪᱟᱞᱟᱜ ᱠᱟᱱᱟ᱾ 344 ᱡᱚᱱᱟ ᱢᱮᱞ ᱱᱟᱨᱥ ᱠᱚ ᱞᱟᱹᱜᱤᱫ ᱦᱩᱰᱟᱹᱣ ᱟᱠᱟᱱᱟ᱾ ᱥᱟᱶᱛᱮ OBC ᱨᱟᱠᱷᱟ ᱫᱚ ᱦᱩᱫᱟᱹ ᱨᱮ ᱵᱟᱦᱟᱞᱤ ᱨᱮᱭᱟᱜ ᱪᱤᱱᱛᱟᱹ ᱵᱷᱟᱵᱽᱱᱟ ᱢᱮᱱᱟᱜ ᱟᱠᱟᱫᱟ᱾ ᱵᱟᱵᱟᱨ ᱫᱷᱟᱣ ᱱᱮᱰᱟ ᱢᱟᱦᱟ ᱵᱚᱫᱚᱞ ᱛᱟᱭᱚᱢ ᱯᱚᱱᱚᱛ ᱢᱚᱱᱛᱨᱤ ᱢᱚᱱᱰᱚᱞ ᱫᱩᱯᱲᱩᱵ ᱛᱮᱦᱮᱧ ᱦᱩᱭᱩᱜᱼᱟ ᱢᱮᱱᱛᱮ ᱵᱟᱲᱟᱭ ᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱹᱭᱩᱨ ᱛᱮ ᱢᱟᱡᱟᱱ 4 ᱵᱟᱡᱟᱜ ᱠᱷᱚᱱᱟᱜ ᱚᱱᱟ ᱫᱩᱯᱲᱩᱵ ᱫᱚ ᱦᱩᱭᱩᱜ ᱨᱮᱭᱟᱜ ᱠᱟᱛᱷᱟ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮᱱᱟᱜ ᱞᱮᱛᱟᱲ ᱜᱮ ᱫᱤᱱᱟᱹᱢ ᱩᱪᱷᱟᱹᱱ ᱤᱫᱤᱜ ᱫᱚ ᱫᱟᱨᱟᱭ ᱠᱟᱱ 15 ᱟᱜᱚᱥᱴ ᱦᱤᱞᱚᱜ 15 ᱥᱮᱨᱢᱟᱭ ᱯᱩᱨᱟᱹᱣ ᱮᱫᱟ᱾ ᱥᱚᱱᱮᱜᱚᱲ ᱥᱮᱨᱢᱟᱭ ᱯᱩᱨᱟᱹᱣ ᱮᱫᱟ᱾ ᱫᱤᱱ ᱠᱟᱞᱚᱢ 15 ᱟᱜᱚᱥᱴ ᱦᱤᱞᱚᱜ ᱜᱮ ᱥᱟᱱᱛᱟᱲᱤ ᱟᱠᱷᱲᱟ ᱥᱚᱱᱮᱜᱚᱲ ᱥᱮᱨᱢᱟᱭ ᱞᱮᱵᱮᱫ ᱞᱮᱫᱟ᱾ ᱚᱱᱟ ᱫᱤᱥᱟᱹ ᱠᱟᱛᱮ ᱮᱱᱮ ᱦᱤᱞᱚᱜ ᱩᱪᱷᱟᱹᱱ ᱞᱮᱱ ᱠᱷᱟᱥ ᱢᱤᱫ ᱟᱠᱷᱲᱟ᱾ ᱛᱮᱦᱮᱧ ᱫᱚ ᱟᱸᱡᱚᱢ ᱯᱮ ᱩᱪᱷᱟᱹᱱ ᱞᱮᱱ ᱤᱱᱟᱹ ᱠᱷᱟᱥ ᱟᱠᱷᱲᱟ ᱠᱷᱚᱱ ᱜᱮ ᱵᱟᱪᱷᱟᱣ ᱟᱠᱟᱱ ᱢᱤᱫ ᱦᱟᱹᱴᱤᱧ᱾ ᱱᱚᱰᱮ ᱥᱮᱴᱮᱨ ᱢᱮᱱᱟᱜ ᱠᱚᱣᱟ ᱟᱹᱰᱤ ᱨᱟᱹᱥᱠᱟᱹ ᱜᱮ ᱢᱟᱹᱱᱟᱱ ᱱᱮᱣᱛᱟ ᱯᱮᱲᱟ ᱠᱚ᱾ ᱢᱟ, ᱥᱟᱱᱟᱢ ᱠᱚ ᱡᱚᱦᱟᱨ᱾ ᱡᱚᱦᱟᱨ ᱜᱮ᱾ ᱡᱚᱦᱟᱨ, ᱡᱚᱦᱟᱨ᱾ ᱥᱟᱱᱟᱢ ᱯᱟᱦᱴᱟ ᱠᱷᱚᱱ ᱡᱚᱦᱟᱨ᱾ ᱜᱟᱛᱮ ᱠᱚ, ᱫᱮᱞᱟ, ᱫᱮᱞᱟ ᱥᱟᱱᱟᱢ ᱠᱚᱛᱮ ᱢᱤᱫ ᱫᱷᱟᱣ ᱡᱳᱨ ᱛᱮ ᱛᱤ ᱛᱷᱟᱭᱚ ᱠᱟᱛᱮ ᱵᱚᱱ ᱟᱛᱟᱝ ᱫᱟᱨᱟᱢ ᱞᱮᱠᱚ ᱜᱮ ᱟᱹᱰᱤ ᱨᱟᱹᱥᱠᱟᱹ ᱥᱟᱞᱟᱜ᱾ ᱥᱮᱴᱮᱨ ᱢᱮᱱᱟᱜ ᱠᱚᱣᱟ ᱢᱟᱱᱚᱛᱟᱱ ᱯᱨᱚᱫᱷᱟᱱ ᱢᱩᱨᱢᱩ, ᱥᱟᱶᱨᱮ ᱢᱮᱱᱟᱭᱟ ᱨᱟᱢ ᱠᱤᱥᱚᱱ ᱢᱩᱨᱢᱩ, ᱟᱨ ᱚᱱᱟ ᱯᱟᱦᱴᱟ ᱨᱮᱧ ᱧᱮᱞ ᱧᱟᱢᱮ ᱠᱟᱱᱟ ᱢᱟᱱᱚᱛᱤᱭᱟᱹ ᱥᱤᱛᱟᱹᱨᱟᱱᱤ ᱦᱟᱸᱥᱫᱟ᱾ ᱥᱤᱛᱟᱹᱨᱟᱱᱤ ᱦᱟᱸᱥᱫᱟ ᱥᱟᱶᱛᱮ ᱫᱩᱲᱩᱵ ᱟᱠᱟᱱᱟᱭ ᱢᱤᱱᱟᱠᱠᱷᱤ ᱥᱚᱨᱮᱱ, ᱟᱨ ᱢᱮᱱᱟᱭᱟ ᱢᱟᱱᱚᱛᱟᱱ ᱵᱟᱫᱚᱞ ᱦᱮᱢᱵᱨᱚᱢ, ᱥᱟᱶᱨᱮ ᱢᱮᱱᱟᱭᱟ ᱚᱡᱤᱛ ᱠᱤᱥᱠᱩ, ᱟᱨ ᱢᱮᱱᱟᱭᱟ ᱢᱟᱱᱚᱛᱟᱱ ᱢᱚᱛᱤᱞᱟᱞ ᱦᱟᱸᱥᱫᱟ, ᱟᱨ ᱢᱮᱱᱟᱜ ᱞᱮᱭᱟ ᱟᱞᱮ ᱥᱟᱱᱟᱢ ᱠᱚ, ᱟᱨ ᱢᱮᱱᱟᱜ ᱯᱮᱭᱟ ᱟᱯᱮ, ᱟᱯᱮ ᱟᱸᱡᱚᱢᱤᱭᱟᱹ ᱠᱚ᱾ ᱛᱮᱦᱮᱧ ᱥᱟᱱᱛᱟᱲᱤ ᱟᱠᱷᱲᱟ ᱨᱮᱱᱟᱜ ᱱᱤᱭᱟᱹ ᱢᱚᱦᱚᱛᱟᱱ ᱚᱠᱛᱚ ᱨᱮ, ᱱᱤᱭᱟᱹ ᱥᱟᱹᱜᱩᱱᱟᱱ ᱚᱠᱛᱚ ᱨᱮ ᱱᱮᱣᱛᱟ ᱯᱮᱲᱟ ᱠᱚ ᱱᱚᱰᱮ ᱧᱟᱢ ᱦᱩᱭ ᱟᱠᱟᱱᱟ᱾ ᱟᱨ ᱟᱯᱮ ᱥᱟᱱᱟᱢ ᱠᱚᱜᱮ ᱟᱞᱮᱭᱟᱜ ᱱᱮᱣᱛᱟ ᱛᱮ ᱛᱮᱦᱮᱧ ᱱᱚᱰᱮᱱᱟᱜ ᱟᱠᱷᱲᱟ ᱯᱮ ᱥᱟᱹᱠᱷᱤ ᱥᱚᱵᱷᱟᱭᱮᱫ ᱫᱚ, ᱱᱤᱭᱟᱹ ᱠᱷᱟᱹᱛᱤᱨ ᱛᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱥᱟᱱᱟᱢ ᱯᱟᱦᱴᱟ ᱠᱷᱚᱱ ᱡᱚᱦᱟᱨ᱾ ᱟᱨ ᱛᱮᱦᱮᱧ ᱟᱯᱮ ᱡᱟᱦᱟᱸᱭ ᱠᱚᱯᱮ ᱦᱮᱡ ᱟᱠᱟᱱ ᱱᱚᱰᱮ, ᱩᱱᱠᱩ ᱠᱚᱫᱚ ᱱᱚᱰᱮᱱᱟᱜ ᱟᱠᱷᱲᱟ ᱯᱮ ᱥᱟᱹᱠᱷᱤ ᱥᱚᱵᱷᱟᱣ ᱟᱠᱟᱫᱟ ᱟᱹᱰᱤ ᱫᱤᱱ ᱠᱷᱚᱱᱟᱜ᱾ ᱟᱯᱮ ᱠᱚᱣᱟᱜ ᱮᱱᱮᱢ ᱱᱚᱣᱟ ᱥᱟᱱᱛᱟᱲᱤ ᱟᱠᱷᱲᱟ ᱞᱟᱹᱜᱤᱫ ᱟᱹᱰᱤ ᱟᱭᱢᱟ ᱜᱮᱭᱟ᱾ ᱟᱨ ᱛᱮᱦᱮᱧ ᱫᱚ ᱱᱚᱣᱟ ᱥᱟᱱᱛᱟᱲᱤ ᱟᱠᱷᱲᱟ ᱨᱮᱱᱟᱜ ᱱᱤᱭᱟᱹ ᱜᱟᱫᱮᱞ ᱠᱷᱚᱱ ᱱᱚᱝᱠᱟᱱᱟᱜ ᱠᱟᱛᱷᱟ ᱠᱚᱵᱚᱱ ᱟᱸᱡᱚᱢᱟ, ᱟᱯᱮ ᱠᱚᱣᱟᱜ ᱢᱚᱪᱟ ᱠᱷᱚᱱ ᱱᱚᱝᱠᱟᱱᱟᱜ ᱠᱟᱛᱷᱟ ᱠᱚ ᱟᱸᱡᱚᱢ ᱡᱚᱝ ᱥᱟᱱᱟ ᱠᱟᱱᱟ, ᱡᱟᱦᱟᱸ ᱠᱚᱫᱚ ᱵᱚᱱ ᱵᱤᱛᱟᱹᱣ ᱦᱚᱴᱚ ᱟᱠᱟᱫ, ᱡᱟᱦᱟᱸ ᱠᱚᱫᱚ ᱢᱟᱨᱮ ᱫᱤᱱ ᱨᱮᱱᱟᱜ ᱠᱟᱛᱷᱟ᱾ ᱟᱯᱮ ᱠᱚ ᱥᱟᱞᱟᱜ ᱜᱟᱞᱢᱟᱨᱟᱣ ᱠᱟᱛᱮ ᱟᱯᱮᱭᱟᱜ ᱟᱹᱱᱟᱹᱭᱠᱟᱹᱣ ᱠᱟᱛᱷᱟ, ᱥᱟᱱᱛᱟᱲᱤ ᱟᱠᱷᱲᱟ ᱥᱟᱞᱟᱜ ᱟᱯᱮ ᱠᱚᱣᱟᱜ ᱥᱟᱹᱜᱟᱹᱭ ᱨᱮᱱᱟᱜ ᱠᱟᱛᱷᱟ᱾ ᱱᱚᱰᱮ ᱥᱮᱴᱮᱨ ᱢᱮᱱᱟᱜ ᱟᱠᱟᱫ ᱢᱮᱭᱟ ᱢᱟᱱᱚᱛᱟᱱ ᱯᱨᱚᱫᱷᱟᱱ ᱢᱩᱨᱢᱩ ᱜᱚᱢᱠᱮ᱾ ᱯᱨᱚᱫᱷᱟᱱ ᱢᱩᱨᱢᱩ ᱜᱚᱢᱠᱮ ᱟᱸᱡᱚᱢᱤᱭᱟᱹ ᱠᱚ ᱞᱟᱹᱜᱤᱫ ᱞᱟᱹᱭ ᱫᱚᱦᱚ ᱠᱟᱜ ᱠᱟᱱᱟ ᱡᱮ ᱯᱨᱚᱫᱷᱟᱱ ᱢᱩᱨᱢᱩ ᱜᱚᱢᱠᱮ ᱫᱚ ᱧᱩᱛᱩᱢᱟᱱ ᱜᱚᱱᱚᱴᱷᱚᱱ, ᱮᱥᱮᱠᱟ ᱨᱮᱱ ᱢᱟᱨᱮᱱ ᱚᱯᱷᱤᱥ ᱥᱩᱛᱨᱮᱛ ᱠᱟᱱᱟᱭ᱾ ᱡᱟᱦᱟᱸ ᱛᱤᱱᱟᱹᱜ ᱜᱚᱱᱚᱴᱷᱚᱱ ᱠᱚ ᱛᱟᱦᱮᱸ ᱠᱟᱱ, ᱟᱯᱮ ᱠᱚ ᱥᱟᱞᱟᱜ ᱜᱟᱛᱮ ᱜᱟᱶᱛᱟ ᱠᱚ, ᱟᱯᱮᱭᱟᱜ ᱠᱩᱨᱩᱢᱩᱴᱩ ᱛᱮ ᱱᱚᱣᱟ ᱞᱟᱲᱟᱣᱱᱟ ᱮᱦᱚᱵ ᱮᱱᱟ ᱡᱮ ᱥᱟᱱᱛᱟᱲᱤ ᱟᱠᱷᱲᱟ ᱮᱦᱚᱵᱚᱜ ᱢᱟ ᱟᱠᱟᱥᱵᱟᱱᱤ ᱠᱳᱞᱠᱟᱛᱟ ᱠᱷᱚᱱ᱾ ᱥᱮᱢᱞᱮᱫ ᱨᱮᱱ ᱜᱚᱢᱠᱮ ᱠᱚ, ᱱᱚᱜᱼᱚᱭ ᱵᱟᱹᱵᱩ ᱨᱟᱢ ᱦᱟᱸᱥᱫᱟᱭ ᱛᱟᱦᱮᱸ ᱞᱮᱱᱟ ᱯᱟᱨᱥᱮᱛ, ᱠᱩᱥᱟᱹᱞ ᱵᱟᱥᱠᱮ ᱠᱚ, ᱥᱤᱨᱚᱱ ᱢᱩᱨᱢᱩ ᱠᱚ, ᱱᱚᱵᱤᱱ ᱢᱟᱱᱰᱤ ᱠᱚ, ᱱᱚᱝᱠᱟᱱ ᱜᱟᱹᱠᱷᱩᱲᱟᱱ ᱜᱚᱢᱠᱮ ᱠᱚᱠᱚ ᱛᱟᱦᱮᱸ ᱞᱮᱱᱟ᱾ ᱟᱨ ᱛᱮᱦᱮᱧ ᱦᱚᱸ ᱥᱩᱨ ᱨᱮ ᱢᱮᱱᱟᱭᱟ ᱨᱟᱢᱠᱤᱥᱮᱱ ᱢᱩᱨᱢᱩ ᱫᱟᱫᱟ᱾ ᱱᱩᱠᱩ ᱠᱚ ᱡᱟᱦᱟᱸ ᱠᱚ ᱛᱟᱦᱮᱸ ᱞᱮᱱᱟ, ᱡᱟᱦᱟᱸ ᱞᱟᱲᱟᱣᱱᱟ ᱠᱚ ᱮᱦᱚᱵ ᱞᱮᱫᱟ, ᱢᱟᱲᱟᱝ ᱢᱟ ᱱᱚᱜᱼᱚᱭ ᱯᱟᱹᱨᱥᱤ ᱤᱫᱤ ᱠᱟᱛᱮ, ᱢᱮᱱᱫᱚ ᱚᱞᱪᱤᱠᱤ, ᱚᱱᱟ ᱤᱫᱤ ᱠᱟᱛᱮ ᱦᱩᱞᱥᱟᱹᱭ ᱦᱩᱭᱩᱜ ᱠᱟᱱ ᱛᱟᱦᱮᱸᱫ᱾ ᱟᱫᱚ ᱡᱟᱣᱜᱮ ᱢᱟᱱᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱩᱱᱤᱭᱟᱜ ᱫᱤᱥᱟᱹ ᱨᱮᱱᱟᱜ ᱦᱚᱸ ᱚᱱᱠᱟ ᱜᱮ ᱛᱟᱦᱮᱸ ᱞᱮᱱᱟ ᱡᱮ ᱡᱩᱫᱤ ᱱᱚᱰᱮ ᱠᱳᱞᱠᱟᱛᱟ ᱨᱮ ᱡᱟᱦᱟᱸ ᱥᱟᱱᱛᱟᱲᱤ ᱜᱩᱨᱩ ᱜᱚᱢᱠᱮ ᱦᱚᱸ ᱱᱤᱭᱟᱹ ᱮᱛᱚᱦᱚᱵ ᱞᱟᱹᱜᱤᱫ ᱟᱭᱟᱜ ᱵᱩᱫ ᱵᱟᱛᱞᱟᱣ ᱛᱟᱦᱮᱸ ᱠᱟᱱ ᱛᱟᱭᱟ᱾ ᱦᱮᱸ, ᱟᱫᱚ ᱩᱱᱤᱭ ᱩᱭᱦᱟᱹᱨ ᱞᱮᱫᱟ ᱟᱨ ᱚᱱᱠᱟ ᱜᱮ ᱜᱚᱢᱠᱮ ᱠᱷᱚᱡ ᱫᱤᱥᱟᱹ ᱦᱚᱸᱭ ᱮᱢᱟᱫ ᱠᱚ ᱛᱟᱦᱮᱸ ᱠᱟᱱᱟ᱾ ᱟᱪᱪᱷᱟ᱾ ᱡᱮ ᱡᱩᱫᱤ ᱱᱚᱣᱟ ᱟᱠᱟᱥᱵᱟᱬᱤ ᱠᱷᱚᱱ ᱡᱩᱫᱤ ᱥᱟᱱᱛᱟᱲᱤ ᱟᱠᱷᱲᱟ ᱡᱩᱫᱤ ᱮᱦᱚᱵᱚᱜᱼᱟ, ᱛᱟᱦᱞᱮ ᱱᱚᱜᱼᱚᱭ ᱟᱵᱚᱱᱟᱜ ᱡᱟᱦᱟᱸ ᱯᱟᱹᱨᱥᱤ ᱞᱟᱲᱟᱣᱱᱟ ᱥᱮ ᱡᱟᱦᱟᱸ ᱪᱤᱠᱤ ᱞᱟᱲᱟᱣᱱᱟ, ᱚᱱᱟ ᱟᱨᱚ ᱡᱳᱨᱫᱟᱨ ᱧᱚᱜᱚᱜ᱾ ᱱᱚᱣᱟ ᱫᱚ ᱟᱵᱚ ᱠᱚ ᱞᱟᱹᱜᱤᱫ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱚᱱᱟ ᱠᱩᱠᱢᱩ ᱥᱟᱹᱨᱤ ᱟᱠᱟᱱ ᱛᱟᱵᱚᱱᱟ᱾ ᱦᱮᱸ᱾ ᱟᱫᱚ ᱩᱱᱤᱭᱟᱜ ᱩᱫᱽᱜᱟᱹᱣ ᱛᱮᱜᱮ ᱟᱵᱚᱨᱮᱱ ᱜᱚᱢᱠᱮ ᱠᱚ ᱡᱟᱦᱟᱸᱭ ᱩᱱᱠᱩ ᱠᱚ ᱛᱟᱦᱮᱸ ᱞᱮᱱᱟ, ᱟᱫᱚ ᱱᱚᱜᱼᱚ ᱱᱚᱝᱠᱟ ᱚᱞ ᱵᱤᱞ ᱛᱟᱞᱟ ᱛᱮᱜᱮ ᱢᱟᱱᱮ 72 ᱥᱟᱞ ᱥᱮᱫ ᱠᱷᱚᱱ ᱜᱮ ᱱᱚᱣᱟ ᱟᱠᱟᱥᱵᱟᱬᱤ ᱡᱟᱛᱮ ᱦᱩᱭᱩᱜ ᱢᱟ ᱥᱟᱱᱛᱟᱲᱤ, ᱟᱫᱚ ᱩᱱ ᱠᱷᱚᱱ ᱜᱮ ᱚᱞ ᱵᱤᱞ ᱫᱚᱠᱚ ᱮᱦᱚᱵ ᱟᱠᱟᱫᱟ ᱠᱚ᱾ ᱩᱱ ᱨᱮᱱ ᱡᱟᱦᱟᱸᱭ ᱜᱚᱢᱠᱮ ᱠᱚᱧ ᱢᱮᱱ ᱠᱮᱫ ᱠᱚᱣᱟ, ᱦᱮᱸ, ᱥᱩᱵᱳᱫᱷ ᱦᱟᱸᱥᱫᱟ ᱢᱚᱱᱛᱨᱤ ᱛᱟᱦᱮᱸ ᱞᱮᱱ ᱛᱟᱦᱮᱸᱫ, ᱠᱮᱱᱫᱨᱤᱭᱚ ᱢᱚᱱᱛᱨᱤ, ᱠᱚᱝᱜᱨᱮᱥ ᱥᱚᱨᱠᱟᱨ ᱠᱚ ᱛᱟᱦᱮᱸ ᱞᱮᱱᱟ ᱠᱚ᱾ ᱛᱟᱦᱞᱮ ᱚᱱᱮ ᱩᱱᱠᱩ ᱠᱚᱣᱟᱜ ᱦᱚᱸ ᱩᱫᱽᱜᱟᱹᱣ ᱛᱟᱦᱮᱸ ᱞᱮᱱᱛᱮ ᱟᱫᱚ ᱱᱚᱜᱼᱚᱭ ᱥᱟᱱᱛᱟᱲᱤ ᱟᱠᱷᱲᱟ ᱮᱦᱚᱵ ᱮᱱ ᱛᱟᱵᱚᱱᱟ᱾ ᱢᱮᱱᱠᱷᱟᱱ ᱚᱱᱠᱟ ᱞᱮᱠᱟ ᱫᱚ ᱢᱟᱱᱮ ᱥᱮᱢᱞᱮᱫ ᱜᱮ ᱢᱤᱫᱴᱤᱡ ᱯᱟᱭᱳᱱᱤᱭᱟᱨ ᱥᱚᱝᱜᱚᱴᱷᱚᱱ ᱠᱟᱱᱟᱭ᱾ ᱦᱮᱸ, ᱟᱫᱚ ᱚᱱᱠᱟ ᱞᱮᱠᱟ ᱮᱴᱟᱜ ᱠᱚᱫᱚ ᱡᱳᱨ ᱥᱟᱺᱦᱤᱡ ᱫᱚ ᱵᱟᱝ ᱠᱚ ᱞᱟᱦᱟ ᱦᱮᱡ ᱟᱠᱟᱱᱟ, ᱡᱩᱫᱤᱭᱳ ᱛᱟᱦᱮᱸ ᱞᱮᱱᱟ᱾ ᱟᱨᱤᱧ ᱟᱸᱡᱚᱢ ᱜᱮᱭᱟ, ᱡᱚᱠᱷᱚᱱ ᱱᱚᱣᱟ ᱥᱟᱱᱛᱟᱲᱤ ᱟᱠᱷᱲᱟ ᱮᱦᱚᱵᱚᱜᱼᱟ, ᱩᱱ ᱥᱚᱢᱚᱭ ᱮᱴᱟᱜ ᱠᱚᱦᱚᱸ ᱠᱚ ᱞᱟᱹᱭ ᱜᱮ ᱛᱟᱦᱮᱸᱫ ᱠᱚ, ᱡᱮ, "ᱦᱮᱸᱭᱟ, ᱠᱳᱞᱠᱟᱛᱟ ᱨᱮ ᱦᱟᱹᱱᱤ ᱵᱟᱹᱦᱩ ᱛᱟᱢᱮᱢ ᱥᱮᱨᱮᱧ ᱦᱚᱪᱚᱭᱮᱭᱟ", ᱦᱚᱸᱜᱼᱚ ᱱᱚᱝᱠᱟᱱᱟᱜ ᱠᱟᱛᱷᱟ ᱠᱚᱦᱚᱸ ᱠᱚ ᱢᱮᱱ ᱵᱟᱲᱟ ᱟᱠᱟᱫ ᱜᱮᱭᱟ᱾ ᱟᱹᱰᱤ ᱟᱭᱢᱟ ᱦᱚᱲ ᱠᱚ ᱨᱚᱲ ᱥᱤᱬᱤᱡ ᱞᱮᱫᱟ ᱡᱮ ᱠᱳᱞᱠᱟᱛᱟ ᱨᱮ ᱥᱟᱱᱛᱟᱲᱤ ᱟᱠᱷᱲᱟ ᱮᱦᱚᱵ ᱞᱮᱱᱠᱷᱟᱱ ᱡᱮ ᱟᱵᱚᱣᱟᱜ ᱥᱟᱱᱛᱟᱲᱤ ᱟᱠᱷᱲᱟ ᱢᱟ ᱟᱛᱳ ᱵᱷᱤᱛᱤᱨ ᱨᱮ ᱟᱠᱷᱲᱟ ᱦᱩᱭᱩᱜᱼᱟ᱾ ᱮᱱᱠᱷᱟᱱ ᱚᱸᱰᱮ ᱠᱷᱚᱱᱟᱜ ᱟᱠᱷᱲᱟ ᱡᱩᱫᱤ ᱠᱳᱞᱠᱟᱛᱟ ᱨᱮ ᱦᱩᱭᱩᱜᱼᱟ, ᱮᱱᱠᱷᱟᱱ ᱢᱟ ᱱᱚᱣᱟ ᱨᱮᱱᱟᱜ ᱡᱟᱦᱟᱸ ᱩᱯᱨᱩᱢ, ᱱᱚᱣᱟ ᱫᱚ ᱚᱠᱟ ᱴᱷᱮᱱ ᱪᱚᱝ ᱵᱤᱱ ᱛᱤᱨᱤᱡᱚᱜᱼᱟ ᱯᱟᱥᱮᱡ᱾ ᱦᱮᱸ, ᱥᱮ ᱪᱮᱫ ᱞᱮᱠᱟ? ᱚᱱᱠᱟ, ᱦᱮᱸ, ᱟᱫᱚ ᱦᱳᱭ, ᱚᱱᱟ ᱠᱚ ᱞᱟᱹᱭ ᱛᱟᱦᱮᱸᱫ ᱠᱚ, ᱢᱟᱱᱮ, ᱦᱟᱸᱰᱮ ᱫᱤᱠᱩ ᱴᱷᱮᱱ, ᱢᱟᱱᱮ, ᱥᱮᱨᱮᱧ ᱦᱚᱪᱚᱭᱮᱭᱟ ᱢᱤᱫᱴᱤᱡ, ᱢᱟᱱᱮ, ᱚᱠᱟ ᱞᱮᱠᱟᱱ ᱵᱮᱯᱟᱨ ᱵᱟᱝ, ᱦᱮᱸ? ᱢᱮᱱᱠᱷᱟᱱ ᱜᱚᱢᱠᱮ ᱠᱚ ᱞᱟᱹᱭᱟ, ᱵᱟᱝ, ᱱᱚᱰᱮ ᱦᱩᱭ ᱞᱮᱱᱠᱷᱟᱱ ᱟᱵᱚᱱᱟᱜ ᱡᱷᱚᱛᱚ ᱦᱚᱲᱟᱜ ᱜᱮ ᱩᱛᱱᱟᱹᱣ ᱦᱩᱭᱩᱜ ᱜᱮᱭᱟ᱾ ᱟᱨ ᱮᱱᱠᱷᱟᱱ ᱛᱮᱦᱮᱧ ᱱᱚᱰᱮ ᱛᱤᱸᱜᱩ ᱠᱟᱛᱮ ᱱᱚᱣᱟ ᱫᱚ ᱟᱹᱰᱤ ᱟᱸᱡᱚᱢ ᱡᱚᱝ ᱛᱮᱦᱚᱸ ᱟᱹᱰᱤ ᱦᱟᱦᱟᱲᱟᱜ ᱜᱮ ᱵᱩᱡᱷᱟᱹᱜ ᱠᱟᱱᱟ ᱡᱮ ᱠᱤᱪᱷᱩ ᱦᱚᱲᱟᱜ ᱪᱤᱱᱛᱟᱹ ᱵᱷᱟᱵᱽᱱᱟ ᱱᱚᱝᱠᱟ ᱛᱟᱦᱮᱸ ᱠᱟᱱᱟ ᱞᱮᱱ ᱛᱟᱠᱚᱣᱟ᱾ ᱢᱚᱛᱤᱞᱟᱞ ᱦᱟᱸᱥᱫᱟ ᱜᱚᱢᱠᱮ ᱫᱚ ᱯᱚᱥᱪᱤᱢ ᱵᱚᱝᱜᱚ ᱥᱚᱨᱠᱟᱨᱟᱜ ᱜᱩᱱᱤᱡᱚᱱ ᱥᱤᱨᱯᱟᱹᱢ ᱧᱟᱢ ᱠᱟᱫᱟ, ᱜᱩᱱᱤᱡᱚᱱ ᱥᱟᱨᱦᱟᱣᱱᱟᱢ ᱧᱟᱢ ᱠᱟᱫᱟ᱾ ᱟᱢ ᱴᱷᱮᱱ ᱠᱷᱚᱱ ᱵᱟᱲᱟᱭ ᱥᱟᱱᱟ ᱠᱟᱱᱟ ᱡᱮ ᱡᱚᱠᱷᱚᱱ ᱯᱳᱭᱞᱳ ᱡᱮ ᱦᱤᱞᱳᱜ ᱩᱪᱷᱟᱹᱱ ᱞᱮᱱᱟ ᱥᱟᱱᱛᱟᱲᱤ ᱟᱠᱷᱲᱟ, ᱢᱤᱫᱴᱮᱱ ᱦᱚᱲ ᱦᱚᱯᱚᱱ ᱦᱩᱭ ᱠᱟᱛᱮ, ᱢᱤᱫᱴᱮᱱ ᱥᱮᱨᱮᱧ ᱨᱩᱥᱤᱠᱟ ᱦᱩᱭ ᱠᱟᱛᱮ ᱪᱮᱫ ᱞᱮᱠᱟᱢ ᱟᱴᱠᱟᱨ ᱞᱮᱫᱟ? ᱟᱹᱰᱤ ᱱᱟᱯᱟᱭ ᱠᱩᱠᱞᱤ᱾ ᱡᱟᱦᱟᱸ ᱤᱧ ᱢᱚᱱᱛᱮ ᱞᱟᱹᱭ ᱢᱚᱱᱮ ᱞᱮᱫᱟ, ᱚᱱᱟ ᱜᱮᱢ ᱠᱩᱠᱞᱤ ᱠᱤᱫᱤᱧᱟ, ᱱᱚᱣᱟ ᱛᱮ ᱟᱹᱰᱤᱧ ᱠᱷᱩᱥᱤᱭᱮᱱᱟ᱾ ᱟᱫᱚ ᱡᱮ ᱦᱤᱞᱳᱜ 15 ᱟᱜᱚᱥᱴ ᱥᱮᱴᱮᱨ ᱟᱠᱟᱱᱟ, ᱢᱟᱱᱮ ᱱᱚᱝᱠᱟ ᱪᱟᱥ ᱫᱤᱱ ᱛᱟᱦᱮᱸ ᱠᱟᱱᱟ, ᱟᱞᱮ ᱢᱟ ᱱᱟᱦᱮᱞ ᱠᱚᱞᱮ ᱥᱤᱭᱮᱫ ᱛᱟᱦᱮᱸ ᱠᱟᱱᱟ᱾ ᱮᱱ ᱦᱤᱞᱳᱜ ᱫᱚ ᱠᱤᱱᱛᱩ ᱤᱧ ᱫᱚ ᱱᱟᱦᱮᱞ ᱥᱤᱭᱳᱜ ᱵᱟᱹᱧ ᱥᱮᱱ ᱞᱮᱱᱟ᱾ ᱢᱟᱱᱮ ᱛᱤᱠᱤᱱ ᱠᱷᱚᱡ ᱜᱮ ᱚᱠᱚᱭᱟᱜ ᱟᱛᱳ ᱨᱮ ᱢᱤᱫᱴᱮᱡ ᱜᱮ ᱨᱮᱰᱤᱭᱳ ᱛᱟᱦᱮᱸ ᱠᱟᱱᱟ, ᱛᱤᱠᱤᱱ ᱠᱷᱚᱡ ᱜᱤᱧ ᱦᱚᱦᱚ ᱟᱠᱟᱫᱮᱭᱟ ᱡᱮ ᱛᱤᱦᱤᱧ ᱫᱚ ᱥᱟᱱᱛᱟᱲᱤ ᱟᱠᱷᱲᱟ ᱨᱮᱰᱤᱭᱳ ᱨᱮᱧ ᱟᱸᱡᱚᱢᱟ᱾ ᱛᱚ ᱮᱱ ᱦᱤᱞᱳᱜ ᱯᱨᱚᱛᱷᱚᱢ ᱟᱸᱡᱚᱢ ᱡᱟᱦᱟᱸ ᱨᱟᱹᱥᱠᱟᱹᱧ ᱵᱩᱡᱷᱟᱹᱣ ᱞᱮᱫᱟ, ᱚᱱᱟ ᱫᱚ ᱵᱟᱹᱧ ᱥᱚᱫᱚᱨ ᱫᱟᱲᱮᱭᱟᱜ ᱠᱟᱱᱟ, ᱚᱱᱟ ᱫᱚ ᱨᱟᱹᱥᱠᱟᱹᱧ ᱵᱩᱡᱷᱟᱹᱣ ᱞᱮᱫᱟ᱾ ᱛᱚ ᱤᱱᱟᱹ ᱠᱟᱛᱮ ᱟᱫᱚ ᱤᱧ ᱦᱚᱸ ᱢᱚᱱᱮ ᱢᱚᱱᱮ ᱛᱤᱧ ᱢᱮᱱ ᱞᱮᱫᱟ ᱡᱮ ᱤᱧ ᱫᱚ ᱛᱟᱦᱞᱮ ᱟᱠᱟᱥᱵᱟᱱᱤ ᱨᱤᱧ ᱥᱮᱨᱮᱧᱟ᱾ ᱯᱨᱚᱛᱷᱚᱢ ᱡᱚᱠᱷᱚᱱ ᱱᱚᱣᱟ ᱨᱮᱰᱤᱭᱳ ᱥᱮᱱᱴᱟᱨ ᱠᱷᱩᱞᱟᱹᱜ ᱞᱟᱹᱜᱤᱫᱚᱜᱼᱟ, ᱩᱱ ᱜᱷᱟᱹᱲᱤᱡ ᱥᱤᱞᱫᱟᱹ ᱨᱮᱭᱟᱜ ᱠᱩᱢᱟᱨᱫᱟ ᱨᱮ ᱢᱤᱴᱤᱝ ᱦᱩᱭᱩᱜ ᱠᱟᱱᱟ ᱟᱥᱮᱠᱟᱣᱟᱜ, ᱚᱱᱟ ᱢᱤᱴᱤᱝ ᱨᱮ ᱥᱮᱴᱮᱨ ᱤᱧ ᱛᱟᱦᱮᱸ ᱠᱟᱱᱟ᱾ ᱮᱵᱚᱝ ᱚᱸᱰᱮ ᱜᱮ ᱢᱤᱫᱴᱮᱡ ᱠᱳᱢᱯᱟᱱᱤ ᱫᱤᱭᱮ ᱢᱟᱱᱮ ᱥᱮᱨᱮᱧ ᱠᱚ ᱨᱮᱠᱚᱨᱰ ᱮᱫᱟ, ᱡᱮ ᱚᱱᱟ ᱜᱮ ᱦᱟᱸᱜ ᱱᱚᱰᱮ ᱟᱠᱟᱥᱵᱟᱱᱤ ᱡᱚᱠᱷᱚᱱ ᱠᱷᱩᱞᱟᱹᱜᱼᱟ, ᱚᱱᱟ ᱩᱪᱷᱟᱹᱱᱚᱜᱼᱟ, ᱚᱱᱟ ᱠᱟᱛᱷᱟ ᱚᱸᱰᱮ ᱯᱨᱚᱪᱟᱨ ᱞᱮᱱᱟ᱾ ᱢᱮᱱᱠᱷᱟᱱ ᱤᱧ ᱢᱟ ᱥᱮᱨᱮᱧ ᱢᱟᱧ ᱵᱟᱲᱟᱭ, ᱢᱮᱱᱠᱷᱟᱱ ᱥᱚᱝᱜᱚᱛ ᱵᱟᱠᱚ ᱛᱟᱦᱮᱸ ᱠᱟᱱ ᱛᱤᱧᱟᱹ, ᱚᱸᱰᱮ ᱵᱟᱹᱧ ᱥᱮᱴᱮᱨ ᱫᱟᱲᱮᱭᱟᱫᱟ᱾ ᱟᱪᱪᱷᱟ, ᱛᱟᱨᱯᱚᱨᱮ ᱟᱨ ᱢᱤᱫᱴᱮᱡ ᱡᱤᱱᱤᱥ ᱦᱩᱭᱩᱜ ᱠᱟᱱᱟ, ᱤᱧ ᱫᱚ ᱢᱟᱱᱮ ᱢᱤᱴᱤᱝ ᱨᱮ, ᱢᱤᱪᱷᱤᱞ ᱨᱮ, ᱱᱚᱜᱼᱚ ᱱᱚᱝᱠᱟᱱᱟᱜ ᱡᱟᱭᱜᱟ ᱨᱮ ᱥᱮᱨᱮᱧ ᱦᱚᱲᱤᱧ ᱛᱟᱦᱮᱸ ᱠᱟᱱᱟ᱾ ᱢᱮᱱᱠᱷᱟᱱ ᱱᱚᱝᱠᱟ ᱥᱴᱩᱰᱤᱭᱳ ᱥᱮ ᱱᱚᱝᱠᱟ ᱤᱭᱟᱹ ᱨᱮᱫᱚ ᱥᱮᱨᱮᱧ ᱫᱚ ᱩᱱᱟᱹᱜ ᱫᱚ ᱵᱟᱹᱧ ᱪᱚᱨᱪᱟᱣ ᱟᱠᱟᱫ ᱛᱟᱦᱮᱸ ᱛᱮ, ᱟᱫᱚ ᱟᱪᱪᱷᱟ, ᱱᱚᱸᱰᱮᱱᱟᱜ ᱯᱚᱭᱮᱱᱴ ᱠᱚ ᱵᱟᱹᱧ ᱵᱩᱡᱮᱫ ᱛᱟᱦᱮᱸ ᱠᱟᱱᱟ᱾ ᱡᱟᱨ ᱯᱷᱚᱞᱮ ᱵᱟᱨ ᱫᱷᱟᱣ ᱱᱚᱰᱮ ᱢᱟᱱᱮ ᱚᱰᱤᱥᱚᱱ ᱮᱢ ᱠᱟᱛᱮ ᱨᱮᱦᱚᱸ ᱵᱟᱹᱧ ᱯᱟᱥ ᱫᱟᱲᱮ ᱠᱟᱣᱫᱟ, ᱯᱷᱮᱞᱤᱭᱚᱨ ᱟᱠᱟᱱᱟᱹᱧ᱾ ᱟᱫᱚ ᱠᱚ ᱢᱮᱱᱫᱟ, ᱟᱫᱚ ᱵᱟᱠᱚ ᱦᱚᱦᱚᱣᱟᱢᱟ᱾ ᱵᱟᱠᱚ ᱦᱚᱦᱚᱣᱟᱢ ᱠᱷᱟᱡ ᱫᱚ ᱩᱱ ᱡᱚᱠᱷᱟᱡ ᱡᱚᱫᱩᱱᱟᱛᱷ ᱴᱩᱰᱩ ᱜᱚᱢᱠᱮᱭ ᱛᱟᱦᱮᱸ ᱠᱟᱱᱟ᱾ ᱢᱟᱱᱮ ᱤᱭᱟᱹ ᱨᱮᱱᱟᱜ ᱞᱚᱠᱠᱷᱤᱯᱩᱨ ᱨᱮᱭᱟᱜ ᱯᱟᱛᱟ, ᱥᱟᱨᱮᱝᱜᱟ ᱞᱚᱠᱠᱷᱤᱯᱩᱨ ᱨᱮᱭᱟᱜ ᱯᱟᱛᱟ ᱧᱮᱞ ᱵᱷᱩᱥᱚᱱ ᱦᱮᱢᱵᱨᱚᱢ ᱤᱧ ᱨᱮᱱ ᱜᱟᱛᱮᱭ ᱛᱟᱦᱮᱸ ᱠᱟᱱᱟ ᱟᱥᱮᱠᱟ ᱨᱮᱱ, ᱩᱱᱤ ᱵᱷᱩᱥᱚᱱ ᱦᱮᱢᱵᱨᱚᱢ ᱮ ᱟᱹᱜᱩ ᱞᱤᱫᱤᱧᱟ, ᱫᱮᱞᱟ ᱯᱟᱛᱟ ᱧᱮᱞ ᱞᱟᱝ ᱪᱟᱞᱟᱜᱼᱟ ᱞᱚᱠᱠᱷᱤᱯᱩᱨ᱾ ᱚᱸᱰᱮ ᱯᱟᱛᱟ ᱧᱮᱞ ᱞᱤᱧ ᱦᱮᱡ ᱞᱮᱱᱟ᱾ ᱟᱨ ᱚᱸᱰᱮᱱᱟᱜ ᱥᱤᱥᱴᱮᱢ ᱫᱚ ᱱᱚᱝᱠᱟ ᱛᱟᱦᱮᱸ ᱠᱟᱱᱟ ᱡᱮ ᱚᱱᱟ ᱯᱟᱛᱟ ᱴᱟᱺᱰᱤ ᱨᱮ ᱜᱟᱫᱮᱞ ᱜᱟᱫᱮᱞ ᱠᱚᱲᱟ ᱠᱩᱲᱤ ᱠᱚ ᱡᱟᱨᱣᱟ ᱟᱠᱟᱱᱟ, ᱟᱯᱟᱱ ᱟᱯᱟᱱ ᱢᱤᱫᱴᱷᱮᱡ ᱢᱤᱫᱴᱷᱮᱡ ᱡᱩᱫᱟᱹ ᱡᱩᱫᱟᱹ ᱠᱚ ᱯᱩᱸᱡᱤ ᱠᱟᱫᱟ ᱟᱨ ᱠᱚ ᱥᱮᱨᱮᱧ ᱮᱫᱟ᱾ ᱟᱨ ᱠᱚᱲᱟ ᱠᱚᱫᱚ ᱡᱚᱛᱚ ᱦᱚᱲᱟᱜ ᱜᱮ ᱴᱮᱯ ᱨᱮᱠᱚᱨᱰ ᱢᱮᱱᱟᱜ ᱛᱟᱠᱚᱣᱟ᱾ ᱩᱱᱤ ᱠᱚᱲᱟ ᱱᱚᱸᱰᱮᱭ ᱪᱟᱞᱟᱜ ᱠᱟᱱᱟ, ᱦᱟᱸᱰᱮ ᱪᱟᱞᱟᱜ ᱠᱟᱱᱟ, ᱴᱮᱯ ᱤᱫᱤᱭᱮᱫᱟᱭ, ᱴᱮᱯ ᱤᱫᱤᱭᱮᱫᱟᱭ᱾ ᱟᱫᱚ ᱚᱱᱠᱟ ᱜᱮ ᱵᱷᱩᱥᱚᱱ ᱦᱮᱢᱵᱨᱚᱢ ᱤᱧ ᱡᱟᱦᱟᱸ ᱴᱷᱮᱱ ᱢᱤᱫᱴᱷᱮᱡ ᱤᱫᱤ ᱠᱤᱫᱤᱧᱟ, ᱟᱫᱚᱭ ᱢᱮᱱᱫᱟ, "ᱢᱟ ᱢᱤᱫᱴᱟᱝ ᱥᱮᱨᱮᱧ ᱛᱟᱞᱟᱝ ᱢᱮ᱾" ᱟᱫᱚ ᱩᱱ ᱜᱷᱟᱹᱲᱤᱡ ᱥᱮᱨᱮᱧ ᱠᱮᱫᱟ᱾ ᱚᱸᱰᱮ ᱯᱟᱛᱟ ᱴᱟᱺᱰᱤ ᱨᱮ ᱡᱚᱫᱩᱱᱟᱛᱷ ᱴᱩᱰᱩ ᱫᱚᱭ ᱛᱟᱦᱮᱸ ᱠᱟᱱᱟ᱾ ᱚᱱᱟ ᱥᱮᱨᱮᱧ ᱨᱟᱦᱟ ᱡᱚᱠᱷᱚᱱᱮ ᱟᱸᱡᱚᱢ ᱠᱮᱫᱟ, ᱛᱚᱠᱷᱚᱱ ᱯᱟᱸᱡᱟ ᱯᱟᱸᱡᱟ ᱛᱮ, ᱯᱟᱸᱡᱟ ᱯᱟᱸᱡᱟ ᱛᱮ ᱯᱟᱸᱡᱟ ᱧᱟᱢ ᱠᱤᱫᱤᱧᱟᱭ᱾ ᱢᱮᱱᱫᱟ, "ᱚᱠᱚᱭ ᱥᱮᱨᱮᱧ ᱠᱮᱫᱟ ᱱᱚᱣᱟ ᱥᱮᱨᱮᱧ?" ᱟᱫᱚ ᱞᱟᱹᱭ ᱠᱮᱫᱟ, "ᱱᱚᱜᱼᱚ ᱱᱩᱭ, ᱱᱚᱜᱼᱚ ᱱᱩᱭ᱾ ᱦᱮᱸ ᱵᱟᱹᱵᱩ, ᱚᱠᱟ ᱨᱮᱱ?" ᱟᱫᱚ ᱢᱮᱱᱫᱟ, "ᱯᱩᱨᱩᱞᱤᱭᱟᱹ ᱨᱮᱱ ᱠᱟᱹᱱᱟᱹᱧ᱾" ᱟᱪᱪᱷᱟ᱾ ᱟᱫᱚ ᱱᱚᱰᱮ ᱯᱮ ᱧᱮᱞ ᱢᱮ ᱠᱟᱱᱟ, ᱦᱮᱸ᱾ ᱟᱪᱪᱷᱟ, ᱦᱮᱸ, ᱟᱠᱟᱥᱵᱟᱱᱤ ᱪᱟᱞᱟᱜ ᱫᱚ ᱵᱟᱝ ᱥᱟᱱᱟ ᱢᱮᱭᱟ? ᱟᱫᱚ ᱥᱟᱱᱟ ᱫᱚ ᱥᱟᱱᱟᱧ ᱜᱮᱭᱟ, ᱛᱚ ᱵᱟᱨ ᱫᱷᱟᱣ ᱚᱰᱤᱥᱚᱱ ᱯᱚᱨᱤᱠᱠᱷᱟ ᱮᱢ ᱠᱟᱛᱮ ᱵᱟᱹᱧ ᱯᱟᱥ ᱫᱟᱲᱮᱭᱟᱜ ᱠᱟᱱᱟ᱾ ᱯᱷᱮᱞ ᱟᱠᱟᱫᱟᱹᱧ᱾ ᱟᱫᱚ ᱢᱮᱱᱫᱟ, "ᱱᱤᱭᱟᱹ ᱫᱷᱟᱣ ᱯᱷᱚᱨᱚᱢ ᱯᱷᱤᱞᱟᱯ ᱢᱮ, ᱯᱟᱥ ᱜᱮᱭᱟᱢ᱾ ᱱᱤᱭᱟᱹ ᱫᱷᱟᱣ ᱯᱷᱚᱨᱚᱢ ᱯᱷᱤᱞᱟᱯ ᱢᱮ᱾" ᱟᱫᱚ ᱱᱩᱭᱟᱜ ᱠᱟᱛᱷᱟ ᱞᱮᱠᱟᱛᱮ ᱯᱷᱚᱨᱚᱢ ᱤᱧ ᱯᱷᱤᱞᱟᱯ ᱠᱮᱫᱟ᱾ ᱟᱫᱚ ᱨᱮᱜᱩᱞᱟᱨ ᱜᱮ ᱟᱫᱚ ᱟᱨ ᱛᱮᱦᱮᱧᱟᱜ ᱫᱤᱱ ᱨᱮ ᱱᱚᱣᱟ ᱩᱭᱦᱟᱹᱨ ᱡᱚᱝ, ᱱᱚᱣᱟ ᱫᱤᱥᱟᱹ ᱡᱚᱝ ᱦᱚᱸ ᱟᱹᱰᱤ ᱦᱟᱦᱟᱲᱟ ᱟᱹᱭᱠᱟᱹᱜ ᱠᱟᱱᱟ ᱡᱮ ᱢᱚᱛᱤᱞᱟᱞ ᱦᱟᱸᱥᱫᱟ ᱜᱚᱢᱠᱮ ᱞᱮᱠᱟᱱ ᱢᱤᱫᱴᱮᱱ ᱥᱮᱨᱮᱧ ᱟᱨᱴᱤᱥᱴ ᱦᱚᱸ ᱟᱠᱟᱥᱵᱟᱱᱤ ᱨᱮ ᱵᱟᱨ ᱫᱷᱟᱣ, ᱵᱟᱨ ᱫᱷᱟᱣ ᱚᱰᱤᱥᱚᱱ ᱨᱮᱭ ᱯᱷᱮᱞ ᱞᱮᱫ ᱛᱟᱵᱚᱱᱟ᱾ ᱢᱚᱛᱤᱞᱟᱞ ᱦᱟᱸᱥᱫᱟ ᱜᱚᱢᱠᱮ, ᱟᱹᱰᱤ ᱜᱷᱟᱹᱲᱤᱡ ᱵᱚᱱ ᱜᱟᱞᱢᱟᱨᱟᱜ ᱠᱟᱱᱟ᱾ ᱢᱤᱫ ᱫᱷᱟᱣ ᱥᱟᱱᱟᱢ ᱠᱚ ᱞᱟᱹᱜᱤᱫ ᱢᱤᱫᱴᱮᱱ ᱥᱮᱨᱮᱧ ᱟᱬᱛᱤ ᱛᱟᱵᱚᱱ ᱯᱮ᱾ ᱢᱟᱨᱟᱝ ᱵᱷᱟᱨᱚᱛ ᱫᱤᱥᱚᱢ ᱪᱤᱠᱟᱹ ᱞᱮᱠᱟ ᱛᱮᱫᱚ ᱥᱟᱹᱫᱷᱤᱱ ᱮᱱᱟ? ᱪᱤᱠᱟᱹ ᱞᱮᱠᱟ ᱛᱮᱫᱚ ᱥᱟᱹᱫᱷᱤᱱ ᱮᱱᱟ? ᱦᱚᱲ ᱠᱚᱣᱟᱜ ᱦᱩᱞ ᱡᱟᱹᱨᱤ, ᱢᱩᱸᱰᱟᱹ ᱠᱚᱣᱟᱜ ᱩᱞ ᱜᱩᱞᱟᱹ, ᱫᱤᱠᱩ ᱠᱚᱣᱟᱜ ᱪᱟᱞᱟᱠᱤ ᱛᱮ ᱥᱟᱹᱫᱷᱤᱱ ᱮᱱᱟ᱾ ᱦᱚᱲ ᱠᱚᱣᱟᱜ ᱦᱩᱞ ᱡᱟᱹᱨᱤ, ᱢᱩᱸᱰᱟᱹ ᱠᱚᱣᱟᱜ ᱩᱞ ᱜᱩᱞᱟᱹ, ᱫᱤᱠᱩ ᱠᱚᱣᱟᱜ ᱪᱟᱞᱟᱠᱤ ᱛᱮ ᱥᱟᱹᱫᱷᱤᱱ ᱮᱱᱟ᱾ ᱥᱤᱛᱟᱹᱨᱟᱱᱤ ᱦᱟᱸᱥᱫᱟ, ᱢᱟᱱᱚᱛᱤᱭᱟᱹ ᱥᱤᱛᱟᱹᱨᱟᱱᱤ ᱦᱟᱸᱥᱫᱟ, ᱥᱮᱨᱮᱧ ᱟᱨᱴᱤᱥᱴ ᱠᱟᱱᱟᱢ᱾ ᱛᱮᱦᱮᱧᱟᱜ ᱫᱤᱱ ᱨᱮ ᱱᱚᱜᱼᱚ ᱱᱚᱣᱟ ᱠᱟᱛᱷᱟ ᱠᱚ ᱫᱤᱥᱟᱹ ᱞᱮᱠᱷᱟᱱ ᱪᱮᱫ ᱞᱮᱠᱟ ᱵᱩᱡᱷᱟᱹᱜᱼᱟ? ᱩᱭᱦᱟᱹᱨ ᱦᱤᱡᱩᱜᱼᱟ, ᱤᱧ ᱫᱚ ᱢᱚᱴᱟᱢᱩᱴᱤ ᱱᱚᱣᱟ ᱨᱮᱰᱤᱭᱳ ᱥᱮᱱᱴᱟᱨ ᱫᱚᱧ ᱵᱚᱞᱚ ᱟᱠᱟᱱᱟ 2003 ᱨᱮ, ᱢᱟᱱᱮ ᱚᱰᱤᱥᱚᱱ ᱤᱧ ᱮᱢ ᱠᱟᱜᱼᱟ᱾ ᱤᱧ ᱫᱚ ᱯᱳᱭᱞᱳ ᱫᱚ ᱩᱫᱽᱜᱟᱹᱣ ᱫᱚᱧ ᱧᱟᱢ ᱞᱮᱫᱟ ᱱᱩᱭ ᱡᱚᱫᱩᱱᱟᱛᱷ ᱜᱚᱢᱠᱮ ᱴᱷᱮᱱ ᱜᱮ ᱛᱟᱦᱮᱸᱫ, ᱚᱱᱟᱜᱮ ᱩᱱᱤ ᱴᱷᱮᱱ ᱩᱫᱽᱜᱟᱹᱣ ᱧᱟᱢ ᱞᱮᱱ ᱛᱟᱦᱮᱸᱫ᱾ ᱟᱨ ᱢᱤᱫᱴᱟᱝ ᱠᱟᱛᱷᱟᱭ ᱞᱟᱹᱭ ᱞᱮᱫ ᱛᱟᱦᱮᱸᱫ ᱩᱱ ᱥᱚᱢᱚᱭ, ᱡᱮ ᱟᱯᱮ ᱫᱚ ᱢᱤᱫ ᱫᱤᱱ ᱵᱟᱨᱥᱤᱧ ᱫᱚ ᱵᱟᱝ, ᱟᱯᱮ ᱡᱩᱫᱤ ᱱᱚᱣᱟ ᱯᱮ ᱥᱟᱵ ᱫᱚᱦᱚᱭᱟ ᱥᱮ ᱯᱮ ᱪᱚᱨᱪᱟ ᱤᱫᱤᱭᱟ, ᱵᱟᱧᱪᱟᱣ ᱫᱚᱦᱚᱭᱟᱯᱮ ᱟᱵᱚᱣᱟᱜ ᱥᱟᱱᱛᱟᱲ ᱥᱚᱢᱟᱡᱽ ᱨᱮ ᱮᱱᱛᱮ, ᱛᱟᱦᱞᱮ ᱫᱚ ᱥᱮᱨᱮᱧ ᱯᱮ᱾ ᱟᱨ ᱡᱩᱫᱤ ᱱᱚᱣᱟ ᱡᱩᱫᱤ ᱵᱟᱯᱮ ᱫᱚᱦᱚ ᱫᱟᱲᱮᱭᱟᱜᱼᱟ, ᱛᱟᱦᱞᱮ ᱚᱱᱟ ᱢᱤᱫ ᱫᱤᱱ ᱵᱟᱨᱥᱤᱧ ᱨᱟᱹᱥᱠᱟᱹ ᱞᱟᱹᱜᱤᱫ ᱫᱚ ᱟᱞᱚᱯᱮ ᱠᱚᱨᱟᱣᱟ᱾ ᱛᱚ ᱚᱱᱟ ᱠᱟᱛᱷᱟ ᱱᱤᱛ ᱦᱟᱹᱵᱤᱡ ᱦᱚᱸ ᱢᱟᱱᱮ ᱩᱭᱦᱟᱹᱨ ᱦᱤᱡᱩᱜ ᱛᱤᱧᱟ ᱟᱨᱠᱤ, ᱡᱮ ᱢᱟᱱᱮ ᱪᱮᱫ ᱠᱟᱛᱷᱟᱭ ᱞᱟᱹᱭ ᱦᱚᱴᱚ ᱠᱟᱫᱟ, ᱟᱨ ᱱᱤᱛᱚᱜ ᱦᱚᱸ ᱪᱟᱹᱞᱩ ᱨᱮᱜᱮ ᱢᱮᱱᱟᱜᱼᱟ᱾ ᱮᱱᱠᱷᱟᱱ ᱢᱤᱫ ᱫᱤᱱ ᱵᱟᱨᱥᱤᱧ ᱨᱮᱱᱟᱜ ᱨᱟᱹᱥᱠᱟᱹ ᱞᱟᱹᱜᱤᱫ ᱫᱚ ᱵᱟᱝᱟ᱾ ᱦᱳᱭ, ᱦᱳᱭ᱾ ᱮᱠᱟᱞᱛᱮ ᱥᱟᱹᱨᱤ ᱩᱛᱟᱹᱨ ᱜᱟᱭᱱᱟᱦᱟᱨ ᱵᱮᱱᱟᱜ ᱞᱟᱹᱜᱤᱫ ᱛᱮ, ᱦᱳᱭ, ᱦᱳᱭ, ᱦᱳᱭ᱾ ᱥᱟᱱᱛᱟᱲ ᱦᱚᱸ ᱛᱤᱨᱞᱟᱹ ᱠᱚ ᱜᱟᱭᱱᱟᱦᱟᱨ ᱠᱚ ᱵᱮᱱᱟᱣ ᱫᱟᱲᱮᱭᱟᱜᱼᱟ, ᱩᱱᱠᱩ ᱦᱚᱸ ᱟᱨᱴᱤᱥᱴ ᱠᱚ ᱵᱮᱱᱟᱣ ᱫᱟᱲᱮᱭᱟᱜᱼᱟ, ᱱᱚᱣᱟ ᱵᱷᱟᱵᱽᱱᱟ ᱫᱚ ᱯᱟᱞᱮᱱ ᱟᱠᱟᱥᱵᱟᱱᱤ ᱟᱹᱜᱩᱣᱟᱫ ᱯᱮᱭᱟ᱾ ᱦᱚᱸ, ᱱᱚᱣᱟ ᱫᱚ ᱯᱳᱭᱞᱳ ᱫᱚ ᱟᱞᱮ ᱢᱟᱱᱮ ᱡᱟᱦᱟᱸ ᱨᱮᱜᱮ ᱢᱤᱫᱩᱱ ᱠᱚ ᱦᱩᱭᱩᱜᱼᱟ, ᱛᱚ ᱟᱞᱮ ᱫᱚᱞᱮ ᱥᱮᱴᱮᱨᱚᱜ ᱠᱟᱱ ᱛᱟᱦᱮᱸᱫ᱾ ᱟᱨ ᱱᱚᱸᱰᱮ ᱠᱷᱚᱱᱟᱜ ᱟᱨ ᱱᱚᱣᱟ ᱟᱠᱟᱥᱵᱟᱱᱤ ᱨᱮᱱᱟᱜ ᱦᱚᱸ ᱫᱟᱲᱮ ᱧᱟᱢ ᱦᱩᱭᱱᱟ᱾ ᱟᱨ ᱯᱟᱹᱦᱤᱞ ᱫᱚ ᱟᱹᱰᱤ ᱥᱟᱹᱨᱤᱜᱮ ᱟᱹᱰᱤ ᱨᱟᱹᱥᱠᱟᱹ, ᱡᱟᱠ ᱡᱚᱢᱚᱠ, ᱦᱚᱭᱛᱳ ᱟᱹᱛᱩ ᱴᱚᱞᱟ ᱨᱮᱢ ᱧᱮᱞᱟ ᱡᱮ ᱢᱤᱫᱴᱟᱝ ᱜᱟᱱ ᱦᱚᱭᱛᱳ ᱨᱮᱰᱤᱭᱳ ᱢᱮᱱᱟᱜᱼᱟ, ᱟᱫᱚ 6ᱴᱟ ᱨᱮᱱᱟᱜ ᱵᱟᱡᱟᱜ ᱠᱟᱱᱟ, ᱚᱱᱟ 5 ᱢᱤᱱᱤᱴ ᱞᱟᱦᱟ ᱠᱷᱚᱱ ᱜᱮ ᱟᱫᱚ ᱡᱷᱚᱛᱚᱢ ᱡᱟᱣᱨᱟ ᱟᱠᱟᱱᱟ ᱟᱨᱠᱤ᱾ ᱟᱪᱪᱷᱟ᱾ ᱢᱟᱱᱮ ᱵᱟᱠᱷᱟᱱ ᱫᱚ ᱟᱫᱚ ᱡᱮᱢᱚᱱ ᱱᱤᱛᱚᱜ ᱫᱚ ᱚᱱᱟ ᱡᱤᱱᱤᱥ ᱫᱚ ᱡᱮᱢᱚᱱ ᱵᱟᱹᱱᱩᱜ ᱟᱹᱱᱤᱡ ᱟᱨᱠᱤ᱾ ᱟᱨ ᱯᱟᱹᱦᱤᱞ ᱫᱚ ᱚᱱᱠᱟ ᱨᱮᱰᱤᱭᱳ ᱛᱟᱦᱮᱱ ᱠᱟᱱ ᱛᱟᱦᱮᱸᱫ ᱟᱨᱠᱤ, ᱚᱸᱰᱮ ᱠᱷᱚᱱᱟᱜ ᱜᱮ ᱟᱸᱡᱚᱢ ᱦᱩᱭᱩᱜ ᱠᱟᱱ ᱛᱟᱦᱮᱸᱫ ᱥᱮᱨᱮᱧ ᱠᱚ ᱟᱨᱠᱤ, ᱟᱫᱚ ᱟᱹᱰᱤ ᱵᱷᱟᱜᱮ ᱜᱮ ᱵᱩᱡᱷᱟᱹᱜ ᱠᱟᱱ ᱛᱟᱦᱮᱸᱫ᱾ ᱛᱮᱦᱮᱧ ᱜᱩᱨᱩᱢᱩᱱᱤ ᱴᱩᱰᱩᱣᱟᱜ ᱠᱟᱛᱷᱟ ᱫᱤᱥᱟᱹ ᱜᱚᱫᱚᱜ ᱠᱟᱱᱟ, ᱟᱹᱰᱤ ᱯᱩᱨᱩᱫᱷᱩᱞ ᱜᱟᱭᱱᱟᱦᱟᱨ ᱠᱟᱱᱟᱭ᱾ ᱛᱮᱦᱮᱧ ᱱᱚᱰᱮ ᱟᱠᱷᱲᱟ ᱨᱮ ᱟᱵᱚᱣᱟᱜ ᱱᱤᱭᱟᱹ ᱥᱴᱩᱰᱤᱭᱳ ᱨᱮ ᱥᱮᱴᱮᱨ ᱵᱟᱹᱱᱩᱜ ᱠᱟᱫᱮ ᱨᱮᱦᱚᱸ, ᱩᱱᱤᱭᱟᱜ ᱥᱟᱸᱫᱮᱥ ᱵᱟᱦᱨᱮ ᱠᱷᱚᱱ ᱨᱮᱠᱚᱨᱰᱤᱝ ᱠᱟᱛᱮ ᱟᱹᱜᱩ ᱠᱟᱫᱟ ᱟᱞᱞᱟᱫᱤ᱾ ᱟᱞᱞᱟᱫᱤ, ᱢᱟ ᱟᱸᱡᱚᱢ ᱦᱚᱪᱚ ᱞᱮᱢ᱾ ᱫᱮᱞᱟ ᱵᱚᱱ ᱟᱸᱡᱚᱢ ᱞᱮᱜᱮ ᱜᱩᱨᱩᱢᱩᱱᱤ ᱴᱩᱰᱩᱣᱟᱜ ᱥᱟᱸᱫᱮᱥ ᱪᱮᱫ ᱮ ᱞᱟᱹᱭᱮᱫᱟ᱾ ᱦᱮᱸ, ᱡᱚᱦᱟᱨ᱾ ᱛᱚ ᱟᱢ ᱯᱳᱭᱞᱳ ᱛᱮ ᱟᱠᱟᱥᱵᱟᱱᱤ ᱨᱮ ᱪᱮᱫ ᱞᱮᱠᱟ ᱠᱟᱛᱮ ᱫᱟᱣᱮᱢ ᱧᱟᱢ ᱠᱮᱜᱼᱟ? ᱟᱠᱟᱥᱵᱟᱱᱤ ᱫᱚ ᱫᱟᱣ ᱤᱧ ᱧᱟᱢ ᱠᱮᱫᱟ, ᱞᱟᱦᱟ ᱥᱮᱨᱢᱟ ᱫᱚ ᱵᱟᱝᱢᱟ ᱫᱚᱢᱮ ᱠᱚ ᱮᱢᱱᱤ ᱛᱮᱜᱮ ᱠᱚ ᱦᱟᱛᱟᱣ ᱠᱮᱫ ᱠᱚᱣᱟ, ᱫᱚᱲᱦᱟ ᱥᱮᱨᱢᱟ ᱫᱚ ᱟᱫᱚ ᱯᱷᱚᱨᱚᱢ ᱠᱚ ᱩᱰᱩᱝ ᱠᱮᱫᱟ᱾ ᱟᱫᱚ ᱢᱤᱫᱴᱮᱱ ᱵᱚᱠᱚᱧ ᱠᱩᱲᱤ ᱦᱚᱲ ᱚᱱᱟ ᱥᱩᱨ ᱨᱮᱜᱮ ᱪᱟᱹᱠᱨᱤᱭᱟᱭ ᱮᱡᱤ ᱵᱮᱝᱜᱚᱞ ᱨᱮ᱾ ᱩᱱᱤ ᱦᱮᱡ ᱠᱟᱛᱮ ᱮ ᱢᱤᱛᱟᱹᱧ ᱠᱟᱱᱟ, "ᱟᱢ ᱫᱚ ᱡᱟᱢ ᱥᱮᱨᱮᱧᱟ ᱜᱚᱴᱟ ᱢᱟᱴᱷ, ᱟᱠᱟᱥᱵᱟᱱᱤ ᱨᱮᱢ ᱥᱮᱨᱮᱧᱟ ᱠᱤ?" ᱟᱫᱚ ᱯᱷᱚᱨᱚᱢᱮ ᱟᱹᱜᱩ ᱟᱹᱫᱤᱧᱟ᱾ ᱯᱷᱚᱨᱚᱢ ᱠᱚᱞᱮ ᱯᱷᱤᱞᱟᱯ ᱠᱮᱫ ᱠᱷᱟᱱ ᱴᱷᱤᱠ ᱜᱮᱭᱟ, ᱚᱰᱤᱥᱚᱱ ᱠᱚ ᱦᱚᱦᱚ ᱟᱹᱫᱤᱧᱟ, ᱯᱟᱥ ᱠᱤᱫᱟᱹᱧ᱾ ᱱᱚᱜᱼᱚᱭ ᱡᱮ ᱞᱟᱦᱟ ᱵᱤᱰᱟᱹᱣ ᱨᱮᱢ ᱯᱟᱥ ᱠᱮᱜᱼᱟ, ᱱᱚᱣᱟ ᱨᱟᱹᱥᱠᱟᱹ ᱪᱮᱫ ᱞᱮᱠᱟᱢ ᱵᱩᱡᱽ ᱠᱮᱜᱼᱟ? ᱟᱨ ᱨᱟᱹᱥᱠᱟᱹ ᱵᱟᱢ ᱵᱩᱡᱷᱟᱹᱣᱟ, ᱚᱱᱠᱟᱱ ᱡᱟᱭᱜᱟ ᱨᱮ ᱡᱮ ᱥᱮᱨᱮᱧ ᱪᱟᱞᱟᱣ ᱫᱟᱲᱮ ᱠᱟᱣᱫᱟ, ᱥᱮᱨᱮᱧ ᱫᱟᱹᱧ᱾ ᱦᱮᱸ᱾ ᱯᱳᱭᱞᱳ ᱛᱮ ᱚᱠᱟᱴᱟᱜ ᱥᱮᱨᱮᱧ ᱟᱢᱟᱜ ᱩᱪᱷᱟᱹᱱ ᱮᱱ ᱛᱟᱢᱟ ᱥᱮ ᱟᱢᱮᱢ ᱥᱮᱨᱮᱧ ᱠᱮᱜᱼᱟ, ᱩᱭᱦᱟᱹᱨ ᱢᱮᱱᱟᱜ ᱛᱟᱢᱟ? ᱦᱮᱸ, ᱩᱭᱦᱟᱹᱨ ᱫᱚ ᱢᱮᱱᱟᱜᱼᱟ᱾ ᱛᱟᱦᱞᱮᱧ ᱥᱮᱨᱮᱧ ᱞᱮᱜᱮ, ᱦᱮᱸ? ᱢᱟ ᱥᱮᱨᱮᱧ ᱢᱮ᱾ ᱛᱟᱨᱟᱢ ᱦᱮᱲᱮᱢ ᱟᱹᱫᱤᱧ, ᱛᱟᱨᱟᱢ ᱠᱟᱥᱟ ᱟᱹᱫᱤᱧ, ᱤᱧᱟᱜ ᱨᱩᱯ ᱧᱮᱞ ᱛᱮᱨᱮᱢ ᱫᱩᱞᱟᱹᱲ ᱞᱤᱫᱤᱧ᱾ ᱭᱳ ᱦᱟᱭ, ᱤᱧᱟᱜ ᱨᱩᱯ ᱧᱮᱞ ᱛᱮᱨᱮᱢ ᱫᱩᱞᱟᱹᱲ ᱞᱤᱫᱤᱧ᱾ ᱵᱚᱭᱮᱥ ᱪᱟᱞᱟᱣ ᱠᱟᱛᱮᱢ ᱵᱟᱹᱜᱤ ᱞᱤᱧ ᱠᱟᱱ, ᱢᱟᱥᱮ ᱢᱩᱡ ᱯᱟᱸᱡᱟ ᱫᱩᱞᱟᱝ ᱯᱟᱸᱡᱟ ᱢᱮᱭᱟ᱾ ᱭᱳ ᱦᱟᱭ, ᱠᱟᱢᱟᱨ ᱠᱷᱟᱹᱫᱤ ᱫᱩᱞᱟᱝ ᱠᱷᱟᱹᱫᱤ ᱢᱮᱭᱟ᱾ ᱠᱚᱪᱮ ᱦᱩᱨᱟᱥᱤ ᱞᱟᱝ ᱥᱚᱡᱷᱮ ᱛᱟᱢᱟ, ᱭᱳ ᱦᱟᱭ, ᱛᱚᱞᱟᱝ ᱫᱷᱩᱛᱤ ᱫᱩᱞᱟᱝ ᱜᱩᱪᱟᱹᱣ ᱛᱟᱢᱟ, ᱭᱳ ᱦᱟᱭ, ᱛᱚᱞᱟᱝ ᱫᱷᱩᱛᱤ ᱫᱩᱞᱟᱝ ᱜᱩᱪᱟᱹᱣ ᱛᱟᱢᱟ᱾ ᱟᱫᱚ ᱱᱚᱣᱟ ᱥᱮᱨᱮᱧ ᱠᱟᱛᱮ ᱟᱠᱟᱥᱵᱟᱬᱤ ᱯᱟᱦᱴᱟ ᱥᱮᱫ ᱠᱷᱚᱱ ᱯᱳᱭᱞᱳ ᱠᱟᱹᱣᱰᱤᱢ ᱧᱟᱢ ᱠᱮᱫᱟ, ᱪᱮᱫ ᱞᱮᱠᱟᱢ ᱟᱴᱠᱟᱨ ᱠᱮᱫᱟ? ᱟᱪᱪᱷᱟ, ᱯᱳᱭᱞᱳ ᱠᱟᱹᱣᱰᱤᱧ ᱧᱟᱢ ᱠᱮᱫᱟ, 150 ᱴᱟᱠᱟ ᱠᱚ ᱮᱢᱟᱫᱤᱧᱟ᱾ ᱨᱟᱹᱥᱠᱟᱹᱜ ᱠᱟᱱᱟᱢ ᱥᱮ ᱵᱟᱝ? ᱱᱩᱱ ᱫᱤᱱ ᱟᱠᱷᱲᱟ ᱪᱟᱹᱞᱩ ᱨᱮ ᱢᱮᱱᱟᱜᱼᱟ᱾ ᱪᱮᱫᱟᱜ ᱫᱚ ᱵᱟᱹᱧ ᱨᱟᱹᱥᱠᱟᱹᱜᱼᱟ? ᱨᱟᱹᱥᱠᱟᱹᱜ ᱠᱟᱱ ᱵᱟᱝ ᱠᱷᱟᱱᱤᱧ᱾ ᱟᱵᱟᱨ ᱱᱚᱜᱼᱚᱭ ᱤᱧ ᱴᱷᱮᱱ ᱯᱮ ᱦᱮᱡ ᱟᱠᱟᱱᱟ, ᱤᱧ ᱴᱷᱮᱱ ᱦᱮᱡ ᱠᱟᱛᱮ ᱡᱮᱦᱮᱛᱩ ᱱᱚᱣᱟ ᱠᱟᱛᱷᱟ ᱠᱚᱯᱮ ᱦᱟᱛᱟᱣᱮᱫ ᱛᱤᱧᱟ, ᱟᱹᱰᱤᱧ ᱠᱩᱥᱤᱜ ᱠᱟᱱᱟ ᱠᱩᱥᱤ ᱫᱚ᱾ ᱱᱚᱣᱟ ᱠᱷᱚᱱ ᱟᱨ ᱵᱷᱟᱜᱮ ᱪᱟᱞᱟᱜ ᱢᱟ, ᱡᱟᱭᱡᱩᱜᱽ ᱞᱮᱠᱟ ᱛᱟᱦᱮᱱ ᱛᱟᱵᱚᱱ ᱢᱟ ᱟᱵᱚ ᱥᱟᱱᱛᱟᱲᱤ ᱟᱠᱷᱲᱟ᱾ ᱦᱳᱭ᱾ ᱱᱚᱣᱟ ᱜᱮᱛᱚᱧ ᱟᱥᱚᱜ ᱠᱟᱱᱟ᱾ ᱪᱟᱞᱟᱣ ᱯᱮ, ᱪᱟᱞᱟᱣ ᱛᱮᱜᱮ ᱦᱩᱭᱩᱜᱼᱟ᱾ ᱟᱵᱚᱱᱟᱜ ᱥᱚᱢᱟᱡᱽ ᱠᱚᱨᱮᱱᱟᱜ ᱠᱚ, ᱚᱱᱟ ᱠᱚᱜᱮ ᱵᱚᱱ ᱜᱟᱞᱟᱝ ᱠᱟᱛᱮ ᱵᱚᱱ ᱥᱮᱨᱮᱧ ᱢᱟ, ᱟᱵᱚᱱᱟᱜ ᱠᱚ ᱠᱟᱛᱷᱟ᱾ ᱮᱠᱫᱚᱢ ᱮᱛᱚᱦᱚᱵ ᱥᱮᱱᱟᱜ ᱥᱟᱱᱛᱟᱲᱤ ᱟᱠᱷᱲᱟ᱾ ᱢᱟᱱᱚᱛᱟᱱ ᱚᱡᱤᱛ ᱠᱤᱥᱠᱩ ᱢᱮᱱᱟᱜ ᱟᱠᱟᱫ ᱢᱮᱭᱟ ᱱᱚᱰᱮ, ᱟᱹᱰᱤ ᱫᱤᱱ ᱠᱷᱚᱱ ᱱᱚᱰᱮ ᱟᱠᱟᱥᱵᱟᱬᱤ ᱨᱮᱱᱟᱜ ᱱᱤᱭᱟᱹ ᱟᱠᱷᱲᱟ ᱥᱟᱯᱲᱟᱣ ᱠᱟᱹᱢᱤ ᱠᱚ ᱥᱟᱞᱟᱜ ᱜᱚᱲᱚ ᱜᱚᱯᱚᱲᱚ ᱦᱤᱥᱟᱹᱵ ᱛᱮ ᱛᱟᱦᱮᱸ ᱠᱟᱱᱟ, ᱟᱹᱰᱤ ᱫᱤᱱᱮᱢ ᱠᱟᱹᱢᱤ ᱟᱠᱟᱫᱟ᱾ ᱠᱟᱹᱢᱤ ᱫᱚ 10 ᱵᱚᱪᱷᱚᱨ ᱜᱟᱱᱤᱧ ᱠᱟᱹᱢᱤ ᱟᱠᱟᱫᱟ᱾ ᱛᱚ ᱟᱞᱮ ᱚᱲᱟᱜ ᱨᱮᱫᱚ ᱢᱤᱫᱴᱟᱝ ᱢᱟᱱᱮ ᱠᱟᱴ ᱵᱟᱥᱠᱟ ᱨᱮᱱᱟᱜ ᱨᱮᱰᱤᱭᱳ ᱛᱟᱦᱮᱸ ᱠᱟᱱᱟ᱾ ᱟᱪᱪᱷᱟ, ᱩᱱ ᱫᱚ ᱟᱹᱰᱤ ᱢᱟᱨᱟᱝ ᱢᱟᱨᱟᱝ ᱨᱮᱰᱤᱭᱳ᱾ ᱢᱟᱨᱟᱝ ᱢᱟᱨᱟᱝ ᱠᱟᱴ ᱵᱟᱥᱠᱟ ᱨᱮᱱᱟᱜ ᱨᱮᱰᱤᱭᱳ ᱞᱮ ᱟᱸᱡᱚᱢᱟᱞᱮ᱾ ᱛᱚ ᱠᱤᱪᱷᱩ ᱫᱤᱱ ᱯᱚᱨᱮ ᱟᱞᱮ ᱚᱲᱟᱜ ᱨᱮ ᱠᱩᱢᱵᱽᱲᱩ ᱦᱩᱭᱱᱟ, ᱟᱨ ᱨᱮᱰᱤᱭᱳ ᱦᱚᱸᱠᱚ ᱤᱫᱤ ᱠᱮᱫᱟ ᱠᱚ᱾ ᱮᱱᱠᱷᱟᱱ ᱩᱱ ᱫᱚ ᱨᱮᱰᱤᱭᱳ ᱫᱚ ᱟᱹᱰᱤ ᱫᱟᱢᱤ ᱡᱤᱱᱤᱥ ᱛᱟᱦᱮᱸ ᱠᱟᱱᱟ᱾ ᱟᱹᱰᱤ ᱫᱟᱢᱤ ᱡᱤᱱᱤᱥ, ᱠᱩᱢᱵᱽᱲᱩ ᱤᱫᱤ ᱠᱮᱫᱟ ᱠᱚ᱾ ᱛᱚ ᱠᱟᱴ ᱵᱟᱠᱥᱟ ᱨᱮᱰᱤᱭᱳ ᱢᱟᱱᱮ ᱟᱹᱰᱤ ᱯᱷᱩᱨᱛᱤ, ᱢᱟᱱᱮ ᱟᱵᱚᱣᱟᱜ ᱨᱚᱲ ᱛᱮ ᱟᱸᱡᱚᱢᱚᱜ ᱠᱟᱱᱟ ᱦᱟᱱᱟ ᱵᱟᱠᱥᱚ ᱞᱮᱠᱟᱱᱟᱜ ᱡᱤᱱᱤᱥ ᱨᱮ᱾ ᱟᱫᱚ ᱩᱱ ᱡᱚᱠᱷᱟᱡ ᱞᱮ ᱪᱤᱠᱟᱹᱭᱟ, ᱛᱟᱨᱟᱥᱤᱧ ᱨᱮ, ᱢᱟᱱᱮ ᱛᱟᱨᱟᱥᱤᱧ ᱠᱷᱚᱱ ᱟᱨᱦᱚᱸ ᱞᱟᱦᱟᱨᱮ ᱟᱞᱮ ᱫᱚ ᱫᱟᱠᱟ ᱩᱛᱩ ᱞᱮ ᱤᱥᱤᱱᱟ, ᱫᱟᱜ ᱠᱚ ᱡᱷᱚᱛᱚ ᱥᱟᱺᱜᱤᱧ ᱠᱩᱧ ᱠᱷᱚᱱ ᱞᱮ ᱞᱩ ᱟᱹᱜᱩ ᱠᱟᱛᱮ ᱴᱩᱯᱩ ᱴᱩᱯᱩ, ᱢᱟᱱᱮ ᱦᱟᱱᱟ ᱴᱟᱭᱤᱢ᱾ ᱟᱪᱪᱷᱟ᱾ ᱛᱟᱨᱟᱥᱤᱧ ᱮᱠᱫᱚᱢ ᱚᱠᱚᱭᱟᱜ ᱚᱲᱟᱜ ᱨᱮ ᱢᱮᱱᱟᱜᱼᱟ ᱚᱱᱟ ᱠᱟᱴ ᱵᱟᱠᱥᱟ ᱨᱮᱰᱤᱭᱳ, ᱚᱱᱟ ᱟᱸᱡᱚᱢ ᱞᱟᱹᱜᱤᱫ ᱩᱱᱠᱩᱣᱟᱜ ᱠᱩᱰᱟᱹᱢ ᱨᱮᱞᱮ ᱡᱟᱯᱟᱜ ᱵᱟᱲᱟ ᱠᱚᱜᱼᱟ᱾ ᱠᱩᱰᱟᱹᱢ ᱨᱮᱯᱮ ᱡᱟᱯᱟᱜᱚᱜ ᱠᱟᱱᱟ᱾ ᱦᱮᱸ, ᱢᱟᱱᱮ ᱟᱸᱡᱚᱢ ᱞᱟᱹᱜᱤᱫ᱾ ᱟᱫᱚ ᱢᱚᱱᱮ ᱦᱩᱭᱩᱜᱼᱟ ᱡᱮ ᱠᱟᱴ ᱵᱟᱠᱥᱟ ᱨᱮᱫᱚ ᱪᱤᱠᱟᱹᱛᱮ ᱦᱚᱲ ᱫᱚᱭ ᱵᱚᱞᱚᱭᱮᱱᱟ, ᱪᱤᱠᱟᱹᱛᱮ ᱥᱮᱨᱮᱧ ᱫᱟᱭ, ᱱᱚᱝᱠᱟ ᱦᱚᱸ ᱦᱩᱭᱩᱜ ᱜᱮᱭᱟ᱾ ᱚᱱᱠᱟ ᱤᱧ ᱦᱚᱸᱧ ᱟᱹᱭᱠᱟᱹᱣ ᱟᱠᱟᱫ ᱜᱮᱭᱟ᱾ ᱦᱮᱸ᱾ ᱤᱱᱟᱹ ᱛᱟᱭᱚᱢ ᱟᱫᱚ ᱠᱩᱢᱵᱽᱲᱩᱭᱮᱱᱟ᱾ ᱛᱟᱦᱞᱮ ᱠᱩᱢᱵᱽᱲᱩᱭᱮᱱ ᱠᱷᱟᱱ ᱫᱚ ᱫᱚᱢᱮ ᱠᱚ ᱫᱟᱞ ᱵᱟᱲᱟ ᱠᱮᱫ ᱞᱮᱭᱟ᱾ ᱟᱫᱚ ᱤᱧ ᱫᱚ ᱟᱞᱮ ᱟᱹᱛᱩ ᱨᱮ ᱵᱟᱝ ᱛᱟᱦᱮᱸ ᱠᱟᱱᱟ, ᱢᱟᱢᱟ ᱟᱹᱛᱩ ᱨᱤᱧ ᱪᱟᱞᱟᱜᱼᱟ᱾ ᱚᱸᱰᱮ ᱚᱱᱟ ᱟᱹᱛᱩ ᱨᱮᱜᱮ ᱢᱤᱫ ᱢᱟᱢᱟᱭ ᱛᱟᱦᱮᱸ ᱠᱟᱱᱟ, ᱩᱱᱤ ᱢᱤᱫᱴᱟᱝ ᱤᱭᱟᱹ ᱛᱟᱦᱮᱸ ᱠᱟᱱ ᱛᱟᱭᱟ, ᱢᱟᱱᱮ ᱵᱳᱭᱴᱷᱚᱠ ᱠᱷᱟᱱᱟ ᱛᱟᱦᱮᱸ ᱠᱟᱱ ᱛᱟᱭᱟ᱾ ᱵᱳᱭᱴᱷᱚᱠ ᱠᱷᱟᱱᱟ ᱨᱮ ᱢᱤᱫᱴᱟᱝ ᱛᱚᱠᱛᱟ ᱛᱟᱦᱮᱸ ᱠᱟᱱ ᱛᱟᱭᱟ᱾ ᱟᱫᱚ ᱚᱱᱟ ᱛᱟᱨᱟᱥᱤᱧ ᱵᱮᱲᱟ ᱫᱚ ᱜᱚᱴᱟ ᱟᱹᱛᱩ ᱨᱮᱱ ᱦᱚᱲ ᱠᱚ ᱦᱤᱡᱩᱜᱼᱟ, ᱦᱮᱡ ᱠᱟᱛᱮ ᱚᱱᱟ ᱛᱚᱠᱛᱟ ᱨᱮᱠᱚ ᱫᱩᱲᱩᱵᱼᱟ, ᱱᱩᱭᱟᱜ ᱨᱮᱰᱤᱭᱳ ᱠᱚ ᱟᱸᱡᱚᱢᱟᱠᱚ᱾ ᱢᱟᱱᱮ ᱟᱥᱟᱲ ᱥᱟᱱ ᱫᱤᱱ ᱨᱮ ᱢᱟᱴᱷ ᱨᱮ ᱠᱟᱹᱢᱤ ᱛᱟᱦᱮᱱᱟ, ᱢᱟᱴᱷ ᱨᱮ ᱠᱟᱹᱢᱤ ᱠᱟᱹᱢᱤ ᱛᱮᱦᱚᱸ ᱚᱱᱮ ᱡᱮ ᱥᱤᱜᱽᱱᱮᱪᱟᱨ ᱴᱤᱭᱩᱱ ᱥᱮ ᱪᱮᱫ ᱯᱮ ᱞᱟᱹᱭᱫᱟ, ᱥᱤᱜᱽᱱᱮᱪᱟᱨ ᱴᱤᱭᱩᱱ ᱠᱚ ᱟᱸᱡᱚᱢ ᱞᱮᱠᱷᱟᱱ ᱟᱹᱰᱤ ᱥᱟᱺᱜᱤᱧ ᱟᱸᱡᱚᱢ ᱪᱟᱞᱟᱜᱼᱟ᱾ ᱚᱸᱰᱮ ᱠᱷᱚᱱᱟᱜ ᱚᱱᱮ ᱟᱸᱡᱚᱢ ᱞᱮᱠᱷᱟᱱ, ᱭᱟ ᱪᱚ ᱥᱟᱱᱛᱟᱲ ᱥᱮᱨᱮᱧ ᱮᱦᱚᱵ ᱮᱱᱟ, ᱭᱟ ᱥᱟᱱᱛᱟᱲ ᱟᱠᱷᱲᱟ ᱮᱦᱚᱵ ᱮᱱᱟ᱾ ᱟᱫᱚ ᱡᱚᱛᱚ ᱧᱮᱧᱮᱞ ᱠᱚ ᱦᱮᱡ ᱮᱱ ᱜᱮ, ᱦᱮᱡ ᱠᱟᱛᱮ ᱠᱚ ᱫᱩᱲᱩᱵ ᱮᱱ ᱜᱮᱠᱚ ᱟᱸᱡᱚᱢ ᱫᱟᱠᱚ᱾ ᱟᱫᱚ ᱚᱱᱮ ᱩᱱ ᱥᱚᱢᱚᱭ ᱜᱮ ᱚᱱᱮ ᱪᱤᱴᱷᱤ ᱠᱚ ᱵᱷᱮᱡᱟᱭᱟᱠᱚ, ᱪᱤᱴᱷᱤ ᱨᱮᱱᱟᱜ ᱛᱮᱞᱟ, ᱱᱮᱦᱚᱨ ᱟᱠᱷᱲᱟ ᱦᱮᱱᱛᱮᱱ᱾ ᱟᱫᱚ ᱚᱱᱠᱟ ᱠᱟᱛᱮ ᱤᱧᱟᱹᱜ ᱦᱚᱸ ᱢᱚᱱᱮ ᱨᱮ ᱟᱥ ᱥᱤᱨᱡᱟᱹᱣ ᱛᱤᱧᱟᱹ, ᱡᱮ ᱵᱟᱝ ᱪᱚ ᱤᱧ ᱦᱚᱸ ᱢᱤᱫᱴᱟᱝ ᱪᱤᱴᱷᱤᱧ ᱚᱞᱟ, ᱪᱤᱴᱷᱤ ᱚᱞ ᱯᱟᱪᱮ ᱤᱧᱟᱹᱜ ᱧᱩᱛᱩᱢ ᱦᱚᱸᱠᱚ ᱞᱟᱹᱭ ᱨᱮᱰᱤᱭᱳ ᱠᱷᱚᱱᱟᱜ᱾ ᱟᱫᱚ ᱚᱱᱠᱟ ᱠᱟᱛᱮ ᱤᱧ ᱦᱚᱸ ᱜᱮ ᱚᱞ ᱵᱟᱲᱟ ᱠᱟᱛᱮ ᱧᱩᱛᱩᱢ ᱦᱚᱸᱠᱚ ᱮᱢ ᱠᱮᱫ ᱛᱤᱧᱟᱹ ᱠᱚ᱾ ᱛᱚ ᱯᱩᱞᱤᱥ ᱨᱤᱧ ᱮᱢ ᱠᱮᱫᱟ, ᱯᱟᱥ ᱫᱚ ᱵᱟᱹᱧ ᱯᱟᱥ ᱫᱟᱲᱮᱭᱟᱫᱟ᱾ ᱵᱟᱹᱧ ᱯᱟᱥ ᱫᱟᱲᱮᱭᱟᱜ ᱠᱷᱟᱱ ᱟᱫᱚ ᱚᱱᱟ ᱰᱨᱟᱢᱟ ᱨᱮ, ᱜᱟᱭᱟᱱ ᱨᱮ ᱟᱫᱚᱢ ᱪᱤᱠᱟᱹᱭᱟ, ᱢᱩᱞᱤᱱ ᱠᱟᱛᱮᱧ ᱨᱩᱣᱟᱹᱲ ᱪᱟᱞᱟᱣ ᱮᱱᱟ᱾ ᱛᱟᱦᱞᱮ ᱢᱮᱱᱫᱟ, ᱛᱟᱦᱞᱮ ᱠᱷᱟᱱ ᱫᱚ ᱪᱟᱱᱥ ᱫᱚ ᱵᱟᱹᱧ ᱧᱟᱢ ᱜᱮᱭᱟ᱾ ᱟᱫᱚ ᱪᱮᱫ ᱮᱢ ᱪᱤᱠᱟᱹᱭᱟ, ᱪᱟᱱᱥ ᱡᱚᱠᱷᱚᱱ ᱵᱟᱢ ᱧᱟᱢ ᱞᱮᱫᱟ, ᱟᱫᱚ ᱩᱯᱟᱹᱭ ᱫᱚ ᱵᱟᱹᱱᱩᱜᱼᱟ᱾ ᱟᱫᱚ ᱱᱚᱰᱮ ᱠᱳᱞᱠᱟᱛᱟ ᱨᱮ ᱪᱟᱹᱠᱨᱤ ᱯᱟᱸᱡᱟᱧ ᱦᱤᱡᱩᱜ ᱛᱟᱦᱮᱸ ᱛᱮ, ᱪᱟᱹᱠᱨᱤ ᱯᱟᱸᱡᱟᱧ ᱦᱤᱡᱩᱜᱼᱟ᱾ ᱱᱚᱰᱮ ᱢᱤᱫᱴᱟᱝ ᱢᱟᱢᱟ ᱟᱹᱛᱩ ᱨᱮᱱ ᱜᱮ ᱢᱤᱫᱴᱟᱝ ᱫᱟᱫᱟ ᱦᱚᱲᱮ ᱛᱟᱦᱮᱱ ᱛᱟᱭᱟ, ᱥᱟᱱᱛᱤᱢᱚᱭ ᱦᱟᱸᱥᱫᱟ᱾ ᱟᱫᱚᱭ ᱢᱮᱛᱟᱹᱧ ᱠᱟᱱᱟ, "ᱮ ᱵᱟᱹᱵᱩ, ᱪᱟᱹᱠᱨᱤ ᱨᱮᱭᱟᱜ ᱧᱟᱢ ᱫᱚᱢ ᱧᱟᱢ ᱜᱮᱭᱟ, ᱮᱠ ᱠᱟᱡᱽ ᱢᱮᱥᱮ, ᱟᱠᱟᱥᱵᱟᱱᱤ ᱨᱮ ᱠᱮᱡᱩᱭᱟᱞ ᱠᱚ ᱦᱟᱛᱟᱣ ᱠᱚᱣᱟ, ᱢᱤᱫ ᱫᱷᱟᱣ ᱧᱟᱯᱟᱢ ᱦᱤᱡᱩᱜ ᱢᱮᱥᱮ, ᱡᱚᱫᱩ ᱵᱟᱹᱵᱩ ᱢᱮᱛᱟᱭ ᱢᱮ ᱤᱧᱟᱹᱜ ᱧᱩᱛᱩᱢ ᱠᱟᱛᱮ᱾" ᱟᱫᱚ ᱦᱮᱡ ᱮᱱᱟ, ᱢᱮᱛᱟᱫᱮᱭᱟᱹᱧ, "ᱟᱪᱪᱷᱟ, ᱟᱪᱪᱷᱟ, ᱴᱷᱤᱠ ᱜᱮᱭᱟ, ᱟᱢᱟᱜ ᱥᱟᱨᱴᱤᱯᱷᱤᱠᱮᱴ ᱟᱛᱮ ᱜᱟᱯᱟ ᱜᱮ ᱦᱤᱡᱩᱜ ᱢᱮ᱾" ᱟᱨᱮ ᱢᱮᱛᱟᱹᱧ ᱠᱟᱱᱟ, "ᱦᱮᱸᱫᱟᱭᱟ ᱵᱟᱹᱵᱩ, ᱛᱩᱢᱫᱟᱜ ᱴᱟᱢᱟᱠ ᱨᱩᱢ ᱵᱟᱰᱟᱭᱟ ᱥᱮ ᱵᱟᱝ?" ᱟᱫᱚ ᱦᱮᱸ, ᱫᱚᱢᱮᱧ ᱵᱟᱰᱟᱭᱟ ᱛᱩᱢᱫᱟᱜ ᱴᱟᱢᱟᱠ᱾ ᱟᱨ ᱵᱟᱱᱟᱢ ᱫᱚ ᱱᱟᱥᱮ ᱱᱟᱥᱮᱧ ᱵᱟᱲᱟᱭᱟ, ᱛᱤᱨᱭᱳ ᱫᱚ ᱮᱠᱟᱞ ᱜᱮ ᱵᱟᱹᱧ ᱵᱟᱲᱟᱭᱟ᱾ ᱟᱪᱪᱷᱟ, ᱴᱷᱤᱠ ᱜᱮᱭᱟ᱾ 3 ᱢᱟᱦᱟ ᱯᱚᱨᱮ ᱜᱮ ᱢᱤᱛᱟᱹᱧ ᱠᱟᱱᱟ, "ᱫᱩ ᱦᱟᱱᱟ ᱤᱭᱟᱹ ᱪᱟᱞᱟᱜ ᱢᱮ, ᱠᱷᱚᱲᱚᱜᱽᱯᱩᱨ ᱪᱟᱞᱟᱜ ᱢᱮ, ᱪᱟᱝᱜᱩᱣᱟᱞ ᱢᱤᱫᱴᱟᱝ ᱢᱩᱱᱰᱟᱹ ᱠᱚᱣᱟᱜ ᱯᱨᱳᱜᱨᱟᱢ ᱦᱩᱭᱩᱜ ᱠᱟᱱᱟ, ᱚᱸᱰᱮ ᱫᱩ ᱚᱵᱤ ᱠᱟᱛᱮ ᱦᱤᱡᱩᱜ ᱛᱟᱞᱟᱝ ᱢᱮ᱾" ᱚᱵᱤ ᱫᱚ ᱱᱚᱝᱠᱟᱱ ᱡᱤᱱᱤᱥ ᱠᱟᱱᱟ, ᱢᱟᱱᱮ ᱵᱟᱦᱨᱮ ᱨᱮ ᱡᱟᱦᱟᱸ ᱠᱚ ᱥᱮᱨᱮᱧ ᱫᱩᱨᱟᱹᱝ ᱠᱚ ᱯᱨᱳᱜᱨᱟᱢ, ᱡᱟᱦᱟᱱᱟᱜ ᱯᱨᱳᱜᱨᱟᱢ ᱠᱚ ᱥᱟᱯᱲᱟᱣᱟ, ᱚᱸᱰᱮᱱᱟᱜ ᱚᱱᱟ ᱥᱮᱨᱮᱧ ᱫᱩᱨᱟᱹᱝ ᱠᱚ, ᱨᱚᱲ ᱠᱚ, ᱵᱚᱠᱛᱤᱛᱟ ᱠᱚ, ᱡᱚᱛᱚ ᱠᱤᱪᱷᱩ ᱴᱮᱯ ᱨᱮᱠᱚᱨᱰ ᱟᱹᱜᱩ ᱠᱟᱛᱮ ᱱᱚᱰᱮ ᱵᱮᱱᱟᱣ ᱡᱩᱛ ᱠᱟᱛᱮ ᱚᱱᱟ ᱨᱮᱰᱤᱭᱳ ᱛᱟᱞᱟᱛᱮ ᱩᱪᱷᱟᱹᱱ, ᱱᱚᱜᱼᱚ ᱱᱟ ᱜᱮ ᱦᱩᱭᱩᱜ ᱠᱟᱱᱟ ᱚᱵᱤ ᱫᱚ᱾ ᱟᱪᱪᱷᱟ᱾ ᱟᱫᱚ ᱡᱟᱭᱦᱳᱠ, ᱥᱮᱱ ᱠᱟᱹᱱᱟᱹᱧ ᱚᱱᱠᱟ ᱠᱟᱛᱮ ᱜᱚᱜ ᱵᱟᱲᱟ ᱠᱟᱛᱮ ᱠᱷᱩᱵ ᱢᱟᱱᱮ ᱢᱟᱹᱱ ᱥᱚᱢᱢᱟᱱ ᱵᱤᱥᱟᱞ ᱵᱮᱯᱟᱨ, ᱟᱨ ᱢᱩᱱᱰᱟᱹᱨᱤ ᱵᱮᱯᱟᱨ ᱠᱟᱱᱟ, ᱥᱟᱱᱛᱟᱲ ᱴᱷᱮᱱ ᱫᱚ ᱵᱟᱹᱧ ᱥᱮᱱ ᱠᱟᱱᱟ᱾ ᱟᱫᱚ ᱚᱱᱠᱟ ᱠᱟᱛᱮ ᱯᱨᱳᱜᱨᱟᱢ ᱟᱹᱜᱩ ᱠᱮᱫᱟ, ᱯᱨᱳᱜᱨᱟᱢ ᱨᱟᱵᱚᱱ ᱫᱟᱭ ᱥᱟᱯᱲᱟᱣ ᱠᱮᱫᱟ᱾ ᱟᱫᱚ ᱩᱱ ᱥᱚᱢᱚᱭ ᱴᱩᱰᱩ ᱵᱟᱹᱵᱩ ᱫᱚ ᱟᱫᱚ ᱦᱚᱸᱜᱼᱚᱭ ᱭᱟ ᱵᱟᱹᱵᱩ ᱵᱷᱟᱜᱮ ᱜᱮᱢ ᱜᱟᱱ ᱫᱟᱲᱮᱭᱟᱜ ᱠᱟᱱᱟ᱾ ᱟᱫᱚ ᱦᱚᱸᱜᱼᱚ ᱱᱚᱝᱠᱟ ᱠᱟᱛᱮ ᱠᱟᱹᱢᱤ 10 ᱵᱚᱪᱷᱚᱨ ᱜᱟᱱ ᱪᱟᱞᱟᱣᱮᱱ ᱛᱤᱧᱟ᱾ ᱥᱟᱱᱛᱟᱲᱤ ᱟᱠᱷᱲᱟ ᱨᱮᱱᱟᱜ ᱠᱷᱟᱥ ᱢᱤᱫ ᱟᱠᱷᱲᱟ ᱠᱷᱚᱱ ᱵᱟᱪᱷᱟᱣ ᱟᱠᱟᱱ ᱢᱤᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱜᱟᱯᱟ ᱫᱚᱯᱮ ᱟᱸᱡᱚᱢᱟ ᱫᱚᱥᱟᱨ ᱦᱟᱹᱴᱤᱧ ᱟᱨ ᱟᱸᱡᱚᱢᱚᱜᱼᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ᱾